ᱥᱟᱱᱟᱢ ᱠᱚᱜᱮ ᱡᱚᱦᱟᱨ᱾ ᱱᱚᱣᱟ ᱥᱟᱶᱛᱟ ᱟᱨᱥᱤ ᱤᱭᱩᱴᱩᱵᱽ ᱯᱟᱦᱴᱟ ᱠᱷᱚᱱ ᱛᱮᱦᱮᱧ ᱞᱤᱧ ᱥᱮᱴᱮᱨ ᱠᱟᱱᱟ ᱱᱚᱰᱮ ᱫᱮᱵᱽᱥᱩᱲ ᱢᱮᱞᱟ ᱚᱠᱟᱨᱮ ᱦᱩᱭᱩᱜᱼᱟ᱾ ᱛᱚᱵᱮ ᱱᱚᱰᱮ ᱫᱮᱵᱽᱥᱩᱲ ᱢᱮᱞᱟ ᱨᱤᱱᱤᱡ ᱚᱠᱚᱭ ᱦᱟᱸᱜ ᱢᱟᱹᱞᱤᱠ ᱛᱟᱵᱚᱱ, ᱟᱵᱚ ᱯᱨᱮᱥᱤᱰᱮᱱᱴ ᱞᱮᱠᱟ ᱢᱮᱱᱟᱭᱟ ᱠᱟᱠᱟ ᱜᱷᱚᱱᱚᱥᱟᱢ ᱢᱩᱨᱢᱩ, ᱩᱱᱠᱤᱱ ᱥᱟᱞᱟᱜ ᱜᱮᱵᱚᱱ ᱨᱚᱯᱚᱲᱟ᱾ ᱛᱚᱵᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱤᱛᱚᱜ ᱱᱚᱰᱮ ᱯᱩᱨᱟᱹ ᱚᱱᱟ ᱢᱚᱱᱫᱤᱨ ᱥᱩᱨ ᱨᱮ, ᱱᱚᱜᱼᱚᱭ ᱱᱚᱛᱮ ᱫᱮᱠᱷᱟ ᱧᱚᱜ ᱢᱮ ᱠᱟᱹᱴᱤᱡ, ᱱᱚᱜᱼᱚᱭ ᱪᱮᱫ ᱞᱮᱠᱟ ᱢᱟᱱᱮ ᱯᱞᱟᱥᱴᱟᱨᱤᱝ ᱠᱟᱜᱼᱟ ᱠᱚ, ᱯᱞᱟᱥᱴᱟᱨᱤᱝ ᱪᱟᱹᱞᱩ ᱟᱠᱟᱱᱟ ᱟᱨ ᱚᱱᱛᱮ ᱟᱨ ᱵᱟᱹᱠᱤ ᱦᱮᱱᱟᱜᱼᱟ, ᱚᱱᱛᱮ ᱦᱚᱸ ᱦᱟᱸᱜ ᱦᱩᱭᱩᱜ ᱠᱟᱱᱟ᱾ ᱛᱚᱵᱮ ᱱᱚᱰᱮ ᱱᱩᱠᱤᱱ ᱥᱟᱶ ᱨᱮ ᱦᱮᱱᱟᱜ ᱠᱤᱱᱟ, ᱱᱚᱰᱮ ᱵᱚᱱ ᱨᱚᱯᱚᱲᱟ᱾ ᱦᱮᱸ, ᱠᱟᱠᱟ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱣᱟ ᱱᱚᱰᱮ ᱡᱮ ᱠᱟᱹᱢᱤ ᱦᱩᱭᱩᱜ ᱠᱟᱱᱟ, ᱱᱚᱣᱟ ᱢᱚᱱᱫᱤᱨ ᱫᱚ ᱚᱠᱚᱭᱟᱜ ᱠᱟᱱᱟ? ᱮᱠᱪᱩᱭᱮᱞᱤ ᱚᱠᱚᱭᱟᱜ ᱠᱟᱱᱟ? ᱫᱮᱠᱷᱚ, ᱱᱚᱰᱮ ᱢᱤᱫᱴᱮᱱ ᱡᱤᱱᱤᱥ ᱦᱩᱭᱩᱜ ᱠᱟᱱᱟ, ᱱᱚᱜᱼᱚᱭ ᱡᱮ ᱢᱚᱱᱫᱤᱨ ᱡᱟᱦᱟᱸ ᱯᱮ ᱧᱮᱞᱮᱫ ᱛᱟᱵᱚᱣᱟ, ᱱᱚᱣᱟ ᱢᱚᱱᱫᱤᱨ ᱟᱹᱞᱤᱧᱤᱡ ᱡᱟᱦᱟᱸᱭ ᱫᱟᱫᱟ ᱦᱟᱲᱟᱢᱮ ᱛᱟᱦᱮᱸ ᱠᱟᱱᱟ, ᱚᱵᱫᱷᱟᱱ ᱠᱟᱹᱱᱩ ᱢᱩᱨᱢᱩ, ᱩᱱ ᱡᱚᱦᱚᱜ ᱫᱚ ᱟᱵᱚ ᱱᱚᱣᱟ ᱢᱚᱭᱩᱨᱵᱷᱚᱸᱡᱽ ᱰᱤᱥᱴᱨᱤᱠᱴ ᱫᱚ ᱨᱟᱡᱽ ᱥᱚᱨᱠᱟᱨ ᱛᱟᱦᱮᱸ ᱠᱟᱱᱟ, ᱱᱚᱰᱮ ᱢᱚᱭᱩᱨᱵᱷᱚᱸᱡᱽ ᱨᱟᱡᱟᱜ ᱥᱟᱥᱚᱱ ᱛᱟᱦᱮᱸ ᱠᱟᱱᱟ᱾ ᱛᱚ ᱚᱱᱟ ᱵᱮᱲᱟ ᱨᱮ ᱡᱮᱛᱮ ᱵᱮᱲᱮ ᱱᱚᱰᱮ ᱱᱩᱭ ᱢᱟᱦᱟᱫᱮᱵ ᱚᱵᱫᱷᱟᱱ ᱠᱟᱹᱱᱩ ᱢᱩᱨᱢᱩ ᱴᱷᱮᱱᱮ ᱥᱟᱠᱷᱟᱭᱮᱱᱟ᱾ ᱥᱟᱠᱷᱟᱭᱮᱱ ᱯᱚᱨᱮ ᱩᱱᱤ ᱯᱨᱚᱛᱷᱚᱢ ᱱᱚᱰᱮ ᱵᱚᱸᱜᱟ ᱵᱩᱨᱩ ᱠᱮᱜᱼᱟ ᱱᱤᱡ ᱮ᱾ ᱩᱱ ᱡᱚᱦᱚᱜ ᱫᱚ ᱱᱚᱣᱟ ᱢᱚᱱᱫᱤᱨ ᱦᱚᱸ ᱵᱟᱝ ᱛᱟᱦᱮᱸ ᱠᱟᱱᱟ᱾ ᱛᱚ ᱱᱚᱰᱮ ᱢᱤᱫᱴᱮᱱ ᱱᱚᱜᱼᱚᱭ ᱡᱮ ᱯᱮ ᱧᱮᱞᱮᱜᱼᱟ ᱱᱚᱣᱟ ᱵᱟᱲᱮ ᱫᱟᱨᱮ, ᱛᱚ ᱚᱱᱟ ᱵᱟᱲᱮ ᱫᱟᱨᱮ ᱫᱚ ᱚᱱᱟ ᱚᱢᱚᱲ ᱠᱷᱚᱱ ᱜᱮ ᱛᱟᱦᱮᱸ ᱠᱟᱱᱟ ᱱᱤᱡ᱾ ᱞᱟᱴᱟ ᱜᱮ ᱛᱟᱦᱮᱸ ᱞᱮᱱ ᱛᱟᱦᱮᱸᱫ᱾ ᱟᱨ ᱱᱚᱜᱼᱚᱭ ᱡᱮ ᱱᱚᱰᱮ ᱢᱚᱱᱫᱤᱨ ᱡᱟᱦᱟᱸ ᱢᱮᱱᱟᱜᱼᱟ, ᱱᱚᱣᱟ ᱢᱚᱱᱫᱤᱨ ᱫᱚ ᱢᱤᱫᱴᱮᱱ ᱢᱩᱨᱜᱟᱹ ᱫᱟᱨᱮ ᱛᱟᱦᱮᱸ ᱠᱟᱱᱟ᱾ ᱟᱨ ᱚᱱᱟ ᱢᱩᱨᱜᱟᱹ ᱫᱟᱨᱮ ᱨᱮ ᱥᱤᱠᱟᱹᱴ ᱞᱟᱴᱟ ᱛᱮ ᱯᱩᱨᱟᱹ ᱡᱷᱩᱲ ᱮᱥᱮᱫ ᱞᱮᱱᱟ ᱱᱚᱣᱟ ᱮᱨᱤᱭᱟ ᱫᱚ᱾ ᱱᱚᱰᱮ ᱟᱹᱰᱤᱜᱟᱱ ᱵᱮᱞ ᱫᱟᱨᱮ ᱛᱟᱦᱮᱸ ᱠᱟᱱᱟ, ᱠᱩᱪᱞᱟᱹ ᱫᱟᱨᱮ ᱛᱟᱦᱮᱸ ᱠᱟᱱᱟ, ᱢᱟᱛᱠᱚᱢ ᱫᱟᱨᱮ ᱛᱟᱦᱮᱸ ᱠᱟᱱᱟ, ᱟᱨ ᱥᱟᱨᱡᱚᱢ ᱫᱟᱨᱮ ᱦᱚᱸ ᱛᱟᱦᱮᱸ ᱠᱟᱱᱟ᱾ ᱚᱱᱟ ᱥᱟᱶᱛᱮ ᱟᱵᱚ ᱩᱞ ᱫᱟᱨᱮ, ᱡᱚᱡᱚ ᱫᱟᱨᱮ, ᱱᱚᱣᱟ ᱠᱚ ᱥᱮᱬᱟ ᱥᱮᱬᱟ ᱫᱟᱨᱮ ᱛᱟᱦᱮᱸ ᱠᱟᱱᱟ ᱱᱚᱰᱮ᱾ ᱟᱨ ᱱᱚᱣᱟ ᱢᱚᱱᱫᱤᱨ ᱫᱚ ᱢᱟᱱᱮ ᱛᱤᱱ ᱡᱚᱦᱚᱜ ᱵᱮᱱᱟᱣ ᱮᱱᱟ ᱞᱟᱹᱭ ᱞᱮᱠᱷᱟᱱ? ᱱᱚᱣᱟ ᱢᱚᱱᱫᱤᱨ ᱫᱚ 1911 ᱥᱟᱞ ᱨᱮ ᱱᱚᱣᱟ ᱢᱚᱱᱫᱤᱨ ᱛᱮᱭᱟᱨ ᱮᱦᱚᱵ ᱟᱠᱟᱱᱟ᱾ ᱡᱮᱛᱮ ᱵᱮᱲᱮ ᱩᱱ ᱡᱚᱦᱚᱜ ᱫᱚ ᱵᱨᱤᱴᱤᱥ ᱥᱚᱨᱠᱟᱨ ᱮ ᱥᱟᱥᱚᱱᱮᱫ ᱛᱟᱦᱮᱸ ᱫᱚ ᱟᱨ ᱵᱷᱟᱨᱚᱛ ᱵᱚᱨᱥᱚ ᱨᱮ, ᱠᱤᱱᱛᱩ ᱢᱚᱭᱩᱨᱵᱷᱚᱸᱡᱽ ᱫᱚ ᱨᱟᱡᱽ ᱥᱟᱥᱚᱱ ᱨᱮᱜᱮ ᱛᱟᱦᱮᱸ ᱠᱟᱱᱟ᱾ ᱟᱨ ᱱᱩᱭ ᱚᱵᱫᱷᱟᱱ ᱠᱟᱹᱱᱩ ᱢᱩᱨᱢᱩ, ᱡᱟᱦᱟᱸᱭ ᱠᱤ ᱟᱹᱞᱤᱧᱤᱡ ᱫᱟᱫᱟ ᱦᱟᱲᱟᱢ, ᱩᱱᱤ ᱪᱟᱞᱟᱣ ᱞᱮᱱᱟᱭ ᱨᱟᱡᱟ ᱴᱷᱮᱱ ᱮᱵᱚᱝ ᱨᱟᱡᱟᱭ ᱢᱮᱛᱟᱫᱮ ᱛᱟᱦᱮᱸ ᱫᱚ ᱟᱨ ᱡᱮ ᱱᱚᱰᱮ ᱤᱧᱤᱧ ᱵᱚᱸᱜᱟᱭᱮᱫᱼᱟ, ᱱᱩᱭ ᱢᱟᱦᱟᱫᱮᱵ ᱯᱟᱛᱟᱞ ᱠᱷᱚᱱᱮ ᱚᱯᱮᱞ ᱟᱠᱟᱱᱟ᱾ ᱛᱚ ᱱᱚᱰᱮ ᱟᱹᱞᱤᱧ ᱞᱤᱧ ᱵᱚᱸᱜᱟ ᱵᱩᱨᱩᱣᱟᱭ ᱠᱟᱱᱟ, ᱱᱩᱭ ᱵᱟᱠᱷᱨᱟ ᱠᱤᱪᱷᱤ ᱵᱮᱵᱚᱥᱛᱷᱟ ᱛᱮᱭᱟᱨ ᱟᱹᱞᱤᱧ ᱢᱮ᱾ ᱩᱱ ᱡᱚᱦᱚᱜ ᱨᱟᱡᱽ ᱥᱚᱨᱠᱟᱨ ᱦᱟᱹᱛᱤ ᱛᱮ ᱦᱮᱡ ᱮᱱᱟ᱾ ᱦᱟᱹᱛᱤ ᱛᱮ ᱦᱮᱡ ᱠᱟᱛᱮ ᱱᱚᱰᱮ ᱧᱮᱞ ᱠᱮᱫᱟᱭ᱾ ᱧᱮᱞ ᱯᱚᱨᱮ ᱩᱱᱤ ᱩᱱ ᱡᱚᱦᱚᱜ ᱱᱚᱣᱟ ᱢᱚᱱᱫᱤᱨ ᱫᱚᱭ ᱛᱮᱭᱟᱨ ᱞᱮᱫ ᱛᱟᱦᱮᱸᱫ᱾ ᱟᱨ ᱚᱱᱟ ᱵᱚᱫᱚᱞ ᱛᱮ ᱤᱱᱟᱹ ᱯᱚᱨᱮ ᱫᱚ ᱱᱚᱰᱮ ᱚᱠᱚᱭ ᱦᱚᱸ ᱪᱮᱫ ᱦᱚᱸ ᱵᱟᱠᱚ ᱛᱮᱭᱟᱨ ᱟᱠᱟᱫᱼᱟ᱾ ᱡᱟᱦᱟᱸ ᱨᱟᱡᱽ ᱥᱚᱨᱠᱟᱨ ᱚᱢᱚᱞ ᱨᱮ ᱛᱮᱭᱟᱨ ᱞᱮᱱᱟ, ᱤᱱᱟᱹ ᱯᱚᱨᱮ ᱱᱚᱜᱼᱚᱭ ᱯᱮ ᱧᱮᱞᱮᱫᱼᱟ, ᱱᱚᱛᱮ ᱨᱮ ᱚᱱᱮ ᱢᱟᱠᱲᱟ ᱫᱷᱤᱨᱤ ᱡᱮᱢᱛᱤ ᱧᱮᱞᱚᱜ ᱠᱟᱱᱟ, ᱱᱚᱜᱼᱚ ᱱᱚᱣᱟ ᱠᱩᱸᱭ ᱱᱚᱰᱮ ᱢᱮᱱᱟᱜᱼᱟ, ᱱᱚᱣᱟ ᱦᱚᱸ ᱚᱱᱟ ᱚᱢᱚᱞ ᱨᱮ ᱛᱮᱭᱟᱨ ᱞᱮᱱᱟ᱾ ᱱᱚᱜᱼᱚᱭ ᱡᱮ ᱢᱟᱠᱲᱟ ᱫᱷᱤᱨᱤ ᱛᱮᱜᱮ ᱱᱚᱣᱟ ᱛᱚᱞ ᱟᱠᱟᱱᱟ᱾ ᱩᱱ ᱡᱚᱦᱚᱜ ᱤᱴᱟᱹ ᱵᱟᱝ ᱛᱟᱦᱮᱸ ᱠᱟᱱᱟ, ᱩᱱ ᱡᱚᱦᱚᱜ ᱥᱤᱢᱮᱱᱴ ᱵᱟᱝ ᱛᱟᱦᱮᱸ ᱠᱟᱱᱟ, ᱠᱮᱵᱚᱞ ᱱᱚᱰᱮ ᱫᱚ ᱪᱩᱱ, ᱵᱟᱹᱞᱤ ᱟᱨ ᱱᱚᱣᱟ ᱢᱟᱠᱲᱟ ᱫᱷᱤᱨᱤ ᱛᱮᱠᱚ ᱡᱚᱭᱮᱱᱴ ᱟᱠᱟᱫ ᱛᱟᱦᱮᱸ ᱫᱚ᱾ ᱚᱱᱟ ᱵᱮᱲᱟ ᱨᱮ ᱟᱵᱚᱨᱮᱱ ᱟᱹᱫᱤᱵᱟᱹᱥᱤ ᱦᱚᱲ ᱱᱚᱰᱮ ᱵᱤᱴᱷᱤᱭᱟᱹ ᱛᱮ, ᱥᱩᱫᱷᱩ ᱵᱤᱴᱷᱤᱭᱟᱹ ᱛᱮ ᱨᱟᱡᱽ ᱥᱚᱨᱠᱟᱨᱮ ᱠᱟᱹᱢᱤ ᱦᱚᱪᱚ ᱟᱠᱟᱫ ᱠᱚᱣᱟ᱾ ᱛᱚ ᱱᱚᱣᱟ ᱡᱤᱱᱤᱥ ᱱᱚᱰᱮ ᱯᱮ ᱧᱮᱞᱮᱫ ᱛᱟᱵᱚᱱᱟ᱾ ᱢᱮᱱᱠᱷᱟᱱ ᱛᱮᱦᱮᱧᱚᱜ ᱦᱟᱭᱠᱳᱨᱴ, ᱦᱟᱭᱠᱳᱨᱴ ᱯᱚᱨᱮ ᱮᱱᱰᱳᱢᱮᱱᱴ ᱟᱫᱟᱞᱚᱛ, ᱠᱳᱨᱴ ᱨᱮ ᱱᱚᱣᱟᱧ ᱰᱤᱜᱽᱨᱤ ᱠᱮᱫ ᱯᱚᱨᱮ, ᱦᱟᱭᱠᱳᱨᱴ ᱨᱤᱧ ᱰᱤᱜᱽᱨᱤ ᱠᱮᱜᱼᱟ, ᱮᱱᱰᱳᱢᱮᱱᱴ ᱟᱫᱟᱞᱚᱛ ᱠᱳᱨᱴ ᱨᱤᱧ ᱰᱤᱜᱽᱨᱤ ᱠᱮᱜᱼᱟ᱾ ᱰᱤᱜᱽᱨᱤ ᱯᱚᱨᱮ ᱛᱮᱦᱮᱧ ᱯᱩᱱᱤ ᱱᱚᱰᱮ ᱤᱧ ᱥᱚᱨᱠᱟᱨ ᱴᱷᱮᱱ ᱤᱧ ᱱᱤᱵᱮᱫᱚᱱ ᱠᱮᱜᱼᱟ ᱡᱮ ᱱᱚᱣᱟ ᱡᱮᱦᱮᱛᱩ ᱱᱚᱰᱮᱱᱟᱜ ᱰᱮᱵᱷᱞᱚᱯᱢᱮᱱᱴ ᱵᱟᱝ ᱦᱩᱭ ᱠᱟᱱᱟ, ᱚᱱᱟ ᱠᱷᱟᱹᱛᱤᱨ ᱛᱮ ᱱᱚᱜᱼᱚᱭ ᱡᱮ ᱱᱚᱣᱟ ᱰᱮᱵᱷᱞᱚᱯᱢᱮᱱᱴ ᱥᱚᱨᱠᱟᱨ ᱡᱟᱦᱳ ᱱᱚᱰᱮ 14 ᱞᱚᱠᱷᱚ ᱴᱟᱠᱟᱭ ᱮᱢ ᱟᱠᱟᱫᱼᱟ ᱱᱤᱛᱚᱜ, ᱚᱱᱟ 14 ᱞᱚᱠᱷᱚ ᱴᱟᱠᱟ ᱛᱮ ᱱᱚᱣᱟ ᱯᱟᱹᱪᱨᱤ ᱠᱚ ᱵᱮᱱᱟᱣ ᱠᱟᱱᱟ, ᱚᱱᱟ ᱯᱟᱹᱪᱨᱤ ᱠᱚ ᱛᱮᱭᱟᱨᱚᱜ ᱠᱟᱱᱟ, ᱱᱚᱣᱟ ᱯᱞᱟᱥᱴᱟᱨᱚᱜ ᱠᱟᱱᱟ, ᱱᱚᱣᱟ ᱚᱛ ᱠᱚ᱾ ᱱᱚᱣᱟ ᱚᱛ ᱠᱚ ᱯᱞᱟᱥᱴᱟᱨᱚᱜ ᱠᱟᱱᱟ᱾ ᱛᱚ ᱡᱮᱦᱮᱛᱩ ᱱᱚᱣᱟ ᱡᱟᱭᱜᱟ ᱟᱵᱚᱣᱟᱜ ᱢᱤᱫᱴᱮᱱ ᱟᱹᱫᱤᱵᱟᱹᱥᱤ ᱦᱚᱲᱟᱜ ᱡᱟᱭᱜᱟ, ᱮᱵᱚᱝ ᱱᱩᱭ ᱵᱚᱸᱜᱟ ᱦᱚᱸ ᱯᱨᱚᱛᱷᱚᱢ ᱟᱹᱫᱤᱵᱟᱹᱥᱤ ᱦᱚᱲ ᱴᱷᱮᱱᱮ ᱥᱟᱠᱷᱟ ᱞᱮᱱᱟ, ᱠᱤᱱᱛᱩ ᱱᱚᱣᱟ ᱢᱚᱱᱫᱤᱨ ᱫᱚ ᱨᱟᱡᱽ ᱥᱚᱨᱠᱟᱨᱮ ᱵᱮᱱᱟᱣ᱾ ᱱᱚᱰᱮᱱᱟᱜ ᱯᱷᱚᱨᱚᱠ ᱫᱚ ᱱᱤᱱᱟᱹᱝ ᱜᱮᱭᱟ, 1911-12 ᱥᱟᱞ ᱠᱷᱚᱱᱟᱜ ᱩᱱᱤ ᱠᱚᱢ ᱥᱮ ᱠᱚᱢ ᱩᱲᱤᱥᱥᱟ ᱥᱚᱨᱠᱟᱨ ᱟᱹᱣᱨᱤ ᱜᱚᱴᱷᱚᱱᱚᱜ ᱫᱷᱟᱹᱨᱤᱡ ᱫᱚ ᱚᱵᱫᱷᱟᱱ ᱠᱟᱹᱱᱩ ᱢᱩᱨᱢᱩ ᱱᱚᱰᱮ ᱵᱚᱸᱜᱟᱭ ᱛᱟᱦᱮᱸ ᱫᱚᱭ᱾ ᱢᱟᱱᱮ ᱳᱰᱤᱥᱟ ᱯᱨᱚᱫᱮᱥ 1936 ᱮᱯᱨᱤᱞ 1 ᱛᱟᱹᱨᱤᱠᱷ ᱯᱚᱨᱮ ᱫᱚ ᱱᱚᱰᱮ ᱫᱚ ᱱᱩᱠᱩ ᱢᱟᱱᱮ ᱵᱟᱵᱽᱲᱮ ᱠᱚ ᱦᱮᱡ ᱠᱟᱛᱮ ᱠᱚ ᱤᱱᱟᱹ ᱯᱚᱨᱮ ᱱᱩᱠᱩ ᱡᱮ ᱵᱟᱵᱽᱲᱮ ᱡᱮᱛᱮ ᱵᱮᱲᱮ ᱱᱚᱰᱮ ᱠᱚ ᱦᱮᱡ ᱮᱱᱟ, ᱵᱟᱵᱽᱲᱮ ᱫᱚ ᱱᱩᱠᱩ ᱡᱮ ᱯᱚᱫᱷᱟᱱᱤ, ᱯᱚᱫᱷᱟᱱᱤ ᱡᱟᱦᱟᱸᱭ ᱠᱚ ᱛᱟᱦᱮᱸ ᱠᱟᱱᱟ, ᱥᱚᱨᱫᱟᱨ ᱡᱟᱦᱟᱸᱭ ᱠᱚ ᱛᱟᱦᱮᱸ ᱠᱟᱱᱟ, ᱩᱱ ᱡᱚᱦᱚᱜ ᱫᱚ ᱱᱚᱣᱟ ᱡᱮ ᱯᱚᱨᱜᱚᱱᱟ ᱛᱟᱦᱮᱸ ᱠᱟᱱᱟ, ᱩᱱ ᱡᱚᱦᱚᱜ ᱵᱞᱚᱠ ᱠᱤ ᱯᱚᱧᱪᱟᱭᱮᱛ ᱨᱮᱱᱟᱜ ᱥᱤᱥᱴᱮᱢ ᱵᱟᱝ ᱛᱟᱦᱮᱸ ᱠᱟᱱᱟ᱾ ᱛᱚ ᱚᱱᱟ ᱵᱮᱲᱟ ᱨᱮ ᱱᱩᱠᱩ ᱡᱮ ᱯᱚᱫᱷᱟᱱᱤ ᱟᱨ ᱱᱩᱠᱩ ᱥᱚᱨᱫᱟᱨ ᱵᱚᱝᱥᱚ ᱪᱮᱫ ᱠᱚ ᱪᱤᱠᱟᱹ ᱠᱮᱜᱼᱟ ᱱᱤᱡ, ᱱᱚᱰᱮ ᱠᱷᱚᱱ ᱟᱵᱚ ᱱᱩᱭ ᱫᱟᱫᱟ ᱦᱟᱲᱟᱢ ᱠᱚ ᱚᱪᱚᱜ ᱠᱮᱫᱮᱭᱟ ᱮᱵᱚᱝ ᱟᱠᱚ ᱩᱱᱠᱩ ᱱᱚᱰᱮ ᱵᱟᱵᱽᱲᱮ ᱠᱚ ᱟᱹᱜᱩ ᱠᱟᱛᱮ ᱱᱚᱰᱮ ᱠᱚ ᱵᱚᱸᱜᱟ ᱦᱚᱪᱚ ᱠᱟᱫᱮᱭᱟ᱾ ᱟᱨ ᱩᱱ ᱡᱚᱦᱚᱜ ᱱᱚᱣᱟ ᱟᱹᱛᱩ ᱦᱚᱲ ᱠᱚ ᱫᱟᱹᱵᱤ ᱞᱮᱫ ᱜᱮ ᱛᱟᱦᱮᱸᱫ, ᱡᱮᱛᱮ ᱵᱮᱲᱮ ᱨᱟᱡᱽ ᱥᱚᱨᱠᱟᱨᱮ ᱪᱟᱞᱟᱣᱮᱱ ᱯᱚᱨᱮ ᱳᱰᱤᱥᱟ ᱥᱚᱨᱠᱟᱨᱮ ᱦᱮᱡ ᱮᱱᱟ, ᱩᱱ ᱡᱚᱦᱚᱜ ᱡᱮᱛᱮ ᱵᱮᱲᱮ ᱱᱩᱠᱩ ᱠᱚ ᱚᱪᱚᱜ ᱠᱮᱫ ᱠᱚᱣᱟ, ᱱᱚᱰᱮ ᱠᱷᱚᱱ ᱠᱚ ᱞᱟᱜᱟ ᱛᱩᱫ ᱞᱮᱫ ᱠᱚᱣᱟ ᱱᱤᱛ᱾ ᱱᱚᱰᱮ ᱠᱷᱚᱱ ᱠᱚ ᱞᱟᱜᱟ ᱦᱚᱪᱚᱭᱮᱱᱟ ᱟᱵᱚᱨᱮᱱ ᱟᱹᱫᱤᱵᱟᱹᱥᱤ ᱦᱚᱲ᱾ ᱞᱟᱜᱟ ᱦᱚᱪᱚᱭᱮᱱ ᱯᱚᱨᱮ ᱩᱱᱠᱩ ᱦᱟᱯᱲᱟᱢ ᱠᱚ ᱡᱮᱛᱮ ᱵᱮᱲᱮ ᱠᱚ ᱜᱚᱡ ᱜᱩᱨᱩ, ᱚᱱᱟ ᱢᱟᱲᱟᱝ ᱨᱮ ᱱᱚᱣᱟ ᱨᱮᱱᱟᱜ ᱦᱤᱥᱴᱨᱤ ᱤᱧ ᱠᱚ ᱞᱟᱹᱭ ᱦᱚᱴᱚ ᱟᱹᱫᱤᱧ ᱛᱟᱦᱮᱸᱫ᱾ ᱵᱟᱹᱵᱩ, ᱱᱚᱣᱟ ᱫᱚ ᱱᱚᱝᱠᱟ ᱱᱚᱝᱠᱟ ᱠᱟᱱᱟ, ᱱᱚᱰᱮ ᱠᱷᱚᱱ ᱫᱚ ᱟᱞᱮ ᱠᱚ ᱞᱟᱜᱟ ᱩᱰᱩᱠ ᱠᱮᱫ ᱞᱮᱭᱟ᱾ ᱮᱵᱚᱝ ᱱᱚᱜᱼᱚᱭ ᱡᱮ ᱨᱟᱝᱠᱤᱱᱤ ᱡᱟᱜᱚᱨ ᱡᱟᱛᱨᱟ ᱴᱟᱺᱰᱤ, ᱱᱩᱭ ᱨᱟᱝᱠᱤᱱᱤ ᱟᱭᱳ ᱱᱚᱜᱼᱚ ᱱᱚᱰᱮ ᱢᱮᱱᱟᱭ, ᱤᱧ ᱫᱮᱠᱷᱟᱣ ᱟᱯᱮ ᱠᱟᱱᱟ᱾ ᱱᱩᱭ ᱨᱟᱝᱠᱤᱱᱤ ᱟᱭᱳ, ᱡᱟᱦᱟᱸᱭ ᱠᱤ ᱦᱟᱸᱜ ᱩᱲᱤᱭᱟᱹ ᱛᱮᱫᱚ ᱡᱮ ᱢᱚᱝᱜᱽᱲᱟ ᱠᱚ ᱢᱮᱛᱟᱭ ᱠᱟᱱᱟ᱾ ᱢᱟ ᱢᱚᱝᱜᱽᱲᱟ᱾ ᱢᱟ ᱢᱚᱝᱜᱽᱲᱟ ᱠᱚ ᱢᱮᱛᱟᱭ ᱠᱟᱱᱟ᱾ ᱩᱱᱤ ᱟᱭᱳ ᱦᱚᱸ, ᱱᱩᱭ ᱵᱟᱵᱟ ᱦᱮᱡ ᱯᱚᱨᱮ ᱯᱚᱨᱮ ᱜᱮ ᱱᱩᱭ ᱟᱭᱳ ᱦᱮᱡ ᱟᱠᱟᱱᱟ᱾ ᱱᱚᱣᱟ ᱡᱮ ᱡᱚᱢᱨᱮ ᱜᱟᱰᱟ ᱱᱚᱰᱮ ᱢᱮᱱᱟᱜᱼᱟ, ᱚᱱᱟ ᱵᱟᱱ ᱚᱠᱛᱚ ᱨᱮ ᱱᱩᱭ ᱟᱭᱳ ᱫᱚ ᱚᱱᱟ ᱵᱟᱱ ᱠᱷᱚᱱ ᱜᱮ ᱨᱟᱠᱟᱵ ᱦᱮᱡ ᱟᱠᱟᱱ ᱛᱟᱦᱮᱸᱫ᱾ ᱱᱚᱜᱼᱚᱭ ᱱᱚᱰᱮ ᱡᱮ, ᱱᱚᱰᱮ ᱵᱚᱱ ᱧᱮᱞ ᱫᱟᱲᱮᱭᱟᱜ ᱠᱟᱱᱟ ᱱᱤ᱾ ᱱᱚᱜᱼᱚ ᱱᱚᱰᱮ ᱡᱟᱦᱟᱸ ᱵᱚᱱ ᱧᱮᱞᱮᱫᱼᱟ ᱱᱤ, ᱱᱚᱜᱼᱚ ᱱᱚᱣᱟ ᱢᱚᱱᱫᱤᱨ ᱧᱮᱞ ᱵᱤᱱ᱾ ᱱᱚᱣᱟ ᱢᱚᱱᱫᱤᱨ, ᱱᱩᱭ ᱫᱚ ᱨᱟᱝᱠᱤᱱᱤ ᱟᱭᱳ ᱠᱟᱱᱟ ᱱᱤ᱾ ᱟᱨ ᱱᱚᱰᱮ ᱡᱮ ᱱᱩᱠᱩ ᱠᱚ, ᱱᱩᱠᱩ ᱵᱚᱸᱜᱟ ᱠᱚ ᱱᱩᱭ ᱫᱚ ᱢᱤᱫᱴᱟᱝ ᱴᱷᱟᱹᱠᱨᱟᱹᱱᱤ ᱠᱟᱱᱟᱭ, ᱵᱟᱹᱫᱽ ᱵᱚᱸᱜᱟ᱾ ᱡᱟᱦᱟᱸ ᱠᱤ ᱱᱚᱰᱮ ᱚᱱᱟ ᱢᱤᱫᱴᱟᱝ ᱚᱸᱰᱮ ᱢᱮᱱᱟᱜ ᱟᱹᱱᱤᱡ ᱟᱵᱚ ᱢᱤᱫᱴᱟᱝ ᱞᱩᱯᱩᱝ ᱫᱟᱨᱮ ᱚᱸᱰᱮ ᱛᱟᱦᱮᱸ ᱠᱟᱱᱟ, ᱚᱸᱰᱮᱱᱤᱡ ᱵᱚᱸᱜᱟ ᱠᱟᱱᱟᱭ᱾ ᱱᱩᱭ ᱡᱮᱛᱮ ᱵᱮᱲᱮ ᱱᱩᱭ ᱟᱭᱳᱭ ᱦᱮᱡ ᱮᱱᱟ ᱱᱚᱰᱮ, ᱵᱟᱵᱟ ᱦᱮᱡ ᱯᱚᱨᱮ ᱱᱩᱭ ᱟᱭᱳᱭ ᱦᱮᱡ ᱟᱠᱟᱱᱟ᱾ ᱟᱭᱳ ᱦᱮᱡ ᱯᱚᱨᱮ ᱛᱚ ᱱᱩᱭ ᱱᱚᱰᱮ ᱡᱮ ᱞᱩᱯᱩᱝ ᱵᱩᱴᱟᱹ ᱨᱮ ᱱᱩᱭ ᱵᱚᱸᱜᱟ ᱡᱟᱦᱟᱸᱭ ᱛᱟᱦᱮᱸ ᱠᱟᱱᱟ, ᱱᱩᱭ ᱫᱚ ᱢᱤᱫᱴᱟᱝ ᱵᱮᱠᱛᱤᱜᱚᱛᱚ ᱯᱟᱹᱨᱤᱥ ᱨᱤᱱᱤᱡ ᱵᱚᱸᱜᱟ ᱠᱟᱱᱟᱭ᱾ ᱛᱚ ᱩᱱᱤ ᱵᱚᱸᱜᱟ ᱦᱚᱸ ᱱᱚᱰᱮ ᱛᱟᱦᱮᱱ ᱞᱟᱜᱟᱫ ᱮ ᱫᱟᱹᱵᱤ ᱠᱮᱫ ᱠᱷᱟᱹᱛᱤᱨ ᱛᱮ ᱱᱩᱭ ᱵᱚᱸᱜᱟ ᱫᱚ ᱱᱚᱰᱮ ᱨᱟᱠᱟᱵ ᱟᱠᱟᱱᱟ᱾ ᱨᱟᱠᱟᱵ ᱟᱠᱟᱱᱟ᱾ ᱛᱚ ᱱᱚᱜᱼᱚᱭ ᱥᱤᱠᱮᱴ ᱯᱮ ᱧᱮᱞᱮᱫ ᱜᱮᱭᱟ, ᱱᱚᱜᱼᱚ ᱱᱚᱣᱟ ᱫᱚ ᱥᱤᱠᱮᱴ ᱞᱟᱴᱟ ᱠᱟᱱᱟ ᱱᱚᱣᱟ᱾ ᱱᱚᱰᱮ ᱰᱷᱮᱞᱟ, ᱠᱩᱪᱞᱟᱹ, ᱜᱟᱰᱟ ᱛᱤᱨᱤᱞ ᱫᱟᱨᱮ ᱢᱮᱱᱟᱜ ᱟᱹᱱᱤᱡ᱾ ᱛᱚ ᱚᱱᱟ ᱥᱤᱠᱮᱴ ᱞᱟᱴᱟ ᱩᱱ ᱡᱚᱦᱚᱜᱟᱜ ᱠᱤᱝᱵᱚᱫᱚᱱᱛᱤ ᱟᱞᱚ ᱤᱬᱤᱡᱚᱜ ᱢᱟ, ᱚᱱᱟ ᱠᱷᱟᱹᱛᱤᱨ ᱛᱮ ᱛᱮᱦᱮᱧ ᱫᱷᱟᱹᱵᱤᱡ ᱱᱚᱣᱟ ᱥᱤᱠᱮᱴ ᱞᱟᱴᱟ ᱢᱮᱱᱟᱜ ᱜᱮᱭᱟ ᱱᱚᱰᱮ᱾ ᱟᱨ ᱱᱚᱣᱟ ᱥᱩᱨ ᱨᱮᱫᱚ ᱚᱠᱟ ᱨᱮᱦᱚᱸ ᱥᱤᱠᱮᱴ ᱞᱟᱴᱟ ᱵᱟᱹᱪᱩᱜᱼᱟ᱾ ᱟᱨ ᱱᱚᱣᱟ ᱡᱟᱭᱜᱟ ᱱᱚᱝᱠᱟ ᱡᱟᱦᱟᱸ ᱛᱤᱱᱟᱹᱜ ᱥᱮᱬᱟ ᱡᱟᱭᱜᱟ ᱠᱟᱱᱟ, ᱱᱚᱣᱟ ᱫᱚ ᱱᱩᱭ ᱵᱚᱸᱜᱟᱣᱟᱜ ᱡᱟᱭᱜᱟ ᱥᱮ ᱟᱨ ᱚᱠᱚᱭ ᱱᱚᱣᱟ ᱫᱚ ᱱᱚᱣᱟ 11 ᱮᱠᱚᱨ 36 ᱰᱤᱥᱤᱢᱤᱞ ᱡᱟᱭᱜᱟ, ᱱᱚᱣᱟ ᱫᱚ ᱵᱟᱵᱟ ᱵᱩᱫᱷᱮᱥᱥᱚᱨ ᱧᱩᱛᱩᱢ ᱨᱮ ᱱᱚᱣᱟ ᱡᱟᱭᱜᱟ ᱫᱚ ᱢᱮᱱᱟᱜᱼᱟ᱾ ᱛᱚ ᱱᱚᱰᱮ ᱫᱚ ᱢᱟᱨᱯᱷᱚᱛᱫᱟᱨ ᱫᱤᱨᱜᱷᱚ 100 ᱵᱚᱨᱥᱚ ᱫᱷᱚᱨᱤ ᱱᱚᱰᱮ ᱩᱱᱤ ᱚᱫᱷᱤᱠᱟᱨᱮ ᱫᱚᱦᱚ ᱞᱮᱫ ᱟᱹᱱᱤᱡ᱾ ᱛᱮᱦᱮᱧ ᱟᱹᱛᱩ ᱦᱚᱲ ᱠᱚ ᱢᱮᱥᱟ ᱠᱟᱛᱮ ᱡᱟᱦᱩ ᱱᱚᱰᱮ ᱠᱷᱚᱱ ᱟᱵᱚ ᱱᱩᱭ ᱢᱟᱨᱯᱷᱚᱛᱫᱟᱨ ᱵᱚ ᱞᱟᱜᱟ ᱟᱠᱟᱫᱮᱭᱟ, ᱡᱟᱦᱟᱸ ᱠᱳᱨᱴᱟᱜ ᱨᱮᱠᱚᱨᱰ ᱚᱱᱩᱥᱟᱨᱮ ᱠᱳᱨᱴ ᱨᱮ ᱱᱚᱰᱮ ᱵᱚ ᱰᱤᱜᱽᱨᱤ ᱟᱠᱟᱫ ᱟᱹᱱᱤᱡ᱾ ᱛᱟᱦᱞᱮ ᱱᱚᱣᱟ ᱱᱚᱜᱼᱚᱭ ᱡᱮ ᱢᱤᱫᱴᱟᱝ ᱢᱚᱱᱫᱤᱨ ᱱᱚᱣᱟ ᱯᱮ ᱧᱮᱞᱮᱫᱼᱟ ᱟᱹᱱᱤᱡ, ᱱᱚᱣᱟ ᱢᱚᱱᱫᱤᱨ, ᱱᱚᱣᱟ ᱫᱚ ᱦᱩᱭᱩᱜ ᱠᱟᱱᱟ ᱜᱨᱟᱢᱚ ᱫᱮᱵᱛᱤ, ᱡᱟᱦᱟᱸ ᱟᱵᱚ ᱵᱚ ᱢᱮᱛᱟᱜ ᱠᱟᱱᱟ ᱜᱚᱥᱟᱬᱮ᱾ ᱱᱚᱣᱟ᱾ ᱦᱮᱸ᱾ ᱱᱚᱣᱟ ᱫᱚ ᱜᱨᱟᱢᱚ ᱫᱮᱵᱛᱤ ᱫᱤᱠᱩ ᱛᱮᱠᱚ ᱢᱮᱛᱟᱜ ᱠᱟᱱᱟ, ᱟᱵᱚ ᱫᱚ ᱱᱚᱣᱟ ᱫᱚᱵᱚᱱ ᱢᱮᱛᱟᱜ ᱠᱟᱱᱟ ᱜᱚᱥᱟᱬᱮ᱾ ᱜᱚᱥᱟᱬᱮ᱾ ᱛᱟᱦᱞᱮ ᱱᱚᱣᱟ ᱦᱚᱸ ᱩᱱ ᱡᱚᱦᱚᱜ ᱨᱮᱜᱮ ᱱᱚᱣᱟ ᱨᱟᱡᱽ ᱥᱚᱨᱠᱟᱨ ᱚᱢᱚᱞ ᱨᱮ ᱚᱵᱫᱷᱟᱱ ᱠᱟᱹᱱᱩ ᱦᱟᱲᱟᱢ ᱱᱚᱣᱟᱭ ᱛᱮᱭᱟᱨ ᱦᱚᱪᱚ ᱟᱠᱟᱫ᱾ ᱟᱫᱚ ᱟᱫᱷᱟᱱ ᱦᱚᱲ ᱠᱚ ᱞᱟᱹᱭᱮᱜᱼᱟ ᱡᱮ, ᱢᱟᱱᱮ, ᱡᱟᱜᱚᱨ, ᱛᱚ ᱱᱩᱭ ᱡᱮ ᱨᱟᱝᱠᱤᱱᱤ ᱟᱭᱳ ᱡᱟᱦᱟᱸᱭ, ᱟᱵᱚ ᱫᱚ ᱚᱱᱟᱛᱮ ᱱᱚᱣᱟ ᱵᱚ ᱢᱮᱛᱟᱜ ᱠᱟᱱᱟ ᱨᱟᱝᱠᱤᱱᱤ ᱡᱟᱜᱚᱨ ᱡᱟᱛᱨᱟ ᱴᱟᱺᱰᱤ᱾ ᱦᱳᱭ, ᱦᱳᱭ, ᱦᱳᱭ᱾ ᱠᱤᱱᱛᱩ ᱩᱲᱤᱭᱟ ᱛᱮᱫᱚ ᱚᱱᱟ ᱫᱚ ᱢᱮᱛᱟᱜ ᱠᱟᱱᱟ ᱵᱚᱱ ᱢᱚᱦᱟᱥᱤᱵᱚᱨᱟᱛᱨᱤ ᱢᱮᱞᱟ᱾ ᱡᱮᱦᱮᱛᱩ ᱵᱟᱵᱟ ᱵᱩᱫᱷᱮᱥᱣᱚᱨ ᱢᱚᱦᱟᱫᱮᱵ ᱱᱩᱭ ᱱᱚᱰᱮ ᱢᱮᱱᱟᱭ ᱠᱷᱟᱹᱛᱤᱨ, ᱩᱱᱤ ᱧᱩᱛᱩᱢᱟᱜ ᱯᱟᱨᱟᱵᱽ ᱠᱟᱱ ᱠᱷᱟᱹᱛᱤᱨ ᱛᱮ, ᱛᱚ ᱱᱚᱰᱮ ᱫᱚ ᱵᱟᱵᱟ ᱵᱩᱫᱷᱮᱥᱣᱚᱨ ᱢᱚᱦᱟᱥᱤᱵᱚᱨᱟᱛᱨᱤ ᱢᱮᱞᱟ ᱵᱚ ᱧᱩᱛᱩᱢᱟᱜ ᱠᱟᱱᱟ, ᱢᱮᱱᱠᱷᱟᱱ ᱟᱵᱚ ᱥᱟᱱᱛᱟᱲ ᱛᱮᱫᱚ ᱱᱚᱣᱟ ᱫᱚᱵᱚ ᱢᱮᱛᱟᱜ ᱠᱟᱱᱟ ᱨᱟᱝᱠᱤᱱᱤ ᱡᱟᱜᱚᱨ ᱡᱟᱛᱨᱟ ᱴᱟᱺᱰᱤ᱾ ᱛᱚ ᱱᱚᱣᱟ ᱫᱚ ᱟᱵᱚ ᱵᱚ ᱢᱮᱱᱟ ᱟᱭᱳᱣᱟᱜ ᱧᱩᱛᱩᱢ ᱛᱮ, ᱫᱤᱠᱩ ᱠᱚ ᱢᱮᱱᱮᱜᱼᱟ ᱵᱟᱵᱟᱣᱟᱜ ᱧᱩᱛᱩᱢ ᱛᱮ᱾ ᱤᱱᱟᱹᱜᱮ ᱯᱷᱟᱨᱟᱠ᱾ ᱤᱱᱟᱹ ᱯᱚᱨᱮ ᱱᱚᱜᱼᱚᱭ ᱡᱮ ᱱᱚᱣᱟ ᱯᱮ ᱧᱮᱞᱮᱜᱼᱟ, ᱱᱚᱣᱟ ᱠᱚ ᱱᱚᱜᱼᱚ ᱱᱚᱣᱟ ᱫᱚ ᱦᱩᱭᱩᱜ ᱠᱟᱱᱟ, ᱱᱚᱜᱼᱚᱭ ᱡᱮ ᱱᱚᱣᱟ ᱫᱚ ᱢᱤᱫᱴᱟᱝ ᱢᱮᱞᱚᱱ ᱢᱚᱱᱰᱚᱯ ᱢᱮᱱᱛᱮ ᱟᱠᱚ ᱠᱚ ᱢᱮᱛᱟᱜ ᱠᱟᱱᱟ, ᱠᱤᱱᱛᱩ ᱩᱱ ᱡᱚᱦᱚᱜ ᱫᱚ ᱱᱚᱣᱟ ᱢᱮᱞᱟ ᱛᱤᱱ ᱡᱚᱦᱚᱜ ᱦᱩᱭᱩᱜᱼᱟ, ᱩᱱ ᱡᱚᱦᱚᱜ ᱡᱟᱜᱚᱨ, ᱡᱮ ᱵᱟᱹᱛᱤ ᱞᱟᱜᱟᱣ᱾ ᱛᱚ ᱟᱵᱚᱨᱮᱱ ᱦᱚᱲ ᱯᱨᱚᱛᱷᱚᱢ ᱱᱚᱰᱮ ᱫᱚ ᱵᱟᱹᱛᱤ ᱠᱚ ᱞᱟᱜᱟᱣᱮᱫ ᱛᱟᱦᱮᱸ ᱫᱚ, ᱱᱚᱰᱮ ᱫᱚ ᱪᱷᱟᱹᱛᱤᱠ ᱯᱟᱹᱴᱤᱠ ᱫᱚ ᱵᱟᱠᱚ ᱞᱟᱜᱟᱣᱮᱫ ᱛᱟᱦᱮᱸ ᱫᱚ᱾ ᱮᱵᱚᱝ ᱱᱚᱣᱟ ᱫᱚ ᱱᱩᱠᱩ ᱡᱮ ᱵᱟᱹᱛᱤ ᱞᱟᱜᱟᱣ ᱠᱟᱛᱮ ᱠᱚ ᱫᱩᱲᱩᱵ ᱛᱟᱦᱮᱸ ᱫᱚᱜᱼᱟ᱾ ᱟᱨ ᱩᱱᱠᱩ ᱵᱟᱹᱛᱤ ᱞᱟᱜᱟᱣ ᱦᱚᱲ ᱱᱚᱰᱮ ᱪᱮᱫ ᱞᱮᱠᱟ ᱨᱮᱠᱚ ᱫᱩᱲᱩᱵᱼᱟ, ᱚᱱᱟ ᱞᱮᱠᱟ ᱦᱤᱥᱟᱹᱵ ᱛᱮ ᱚᱵᱫᱷᱟᱱ ᱠᱟᱹᱱᱩ ᱢᱩᱨᱢᱩ ᱫᱚ ᱱᱚᱰᱮ ᱨᱟᱡᱽ ᱥᱚᱨᱠᱟᱨᱮ ᱵᱮᱱᱟᱣ ᱦᱚᱪᱚ ᱠᱮᱫᱟ ᱚᱱᱟ ᱵᱟᱹᱛᱤ ᱞᱟᱜᱟᱣ ᱵᱟᱠᱷᱨᱟ᱾ ᱟᱨ ᱱᱚᱣᱟ ᱨᱟᱝᱠᱟᱹᱱᱤ ᱡᱟᱜᱚᱨ ᱡᱟᱛᱨᱟ ᱴᱟᱺᱰᱤ ᱨᱮᱫᱚ ᱱᱚᱰᱮ ᱫᱚᱠᱚ ᱮᱱᱮᱡ ᱛᱟᱦᱮᱸ ᱫᱚᱜᱼᱟ ᱩᱱ ᱡᱚᱦᱚᱜ ᱫᱚ᱾ ᱩᱱ ᱡᱚᱦᱚᱜ ᱫᱚ ᱫᱚᱠᱟᱱ ᱫᱚ ᱵᱟᱠᱚ ᱛᱟᱦᱮᱸ ᱠᱟᱱᱟ, ᱠᱮᱵᱚᱞ ᱱᱚᱰᱮ ᱫᱚ ᱮᱱᱮᱡ ᱪᱟᱹᱞᱩᱜ ᱛᱟᱦᱮᱸ ᱫᱚᱜᱼᱟ᱾ ᱱᱚᱜᱼᱚᱭ ᱱᱟ ᱱᱚᱣᱟ ᱡᱟᱭᱜᱟ, ᱱᱚᱣᱟ ᱫᱚ ᱡᱚᱛᱚ ᱨᱟᱡᱽ ᱥᱚᱨᱠᱟᱨ ᱚᱢᱚᱞ ᱨᱮ ᱛᱮᱭᱟᱨ ᱟᱠᱟᱱᱟ, ᱤᱱᱟᱹ ᱯᱚᱨᱮ ᱫᱚ ᱪᱤᱞᱤ ᱦᱚᱸ ᱵᱟᱠᱚ ᱛᱮᱭᱟᱨ ᱟᱠᱟᱫᱟ᱾ ᱟᱫᱚ ᱱᱤᱛᱚᱜ ᱡᱮ ᱡᱩᱫᱤ ᱵᱚᱱ ᱞᱟᱹᱭᱟ, ᱱᱤᱛᱚᱜ ᱢᱟ ᱵᱟᱵᱽᱲᱮ ᱠᱚ ᱵᱚᱸᱜᱟᱭᱮᱫᱼᱟ, ᱟᱫᱚ ᱚᱸᱰᱮ ᱱᱤᱛᱚᱜ ᱟᱵᱚ ᱦᱚᱲ ᱵᱚᱱ ᱵᱚᱸᱜᱟ ᱫᱟᱲᱮᱭᱟᱜᱼᱟ ᱥᱮ ᱵᱟᱵᱚᱱ ᱵᱚᱸᱜᱟ ᱫᱟᱲᱮᱭᱟᱜᱼᱟ? ᱱᱚᱰᱮ ᱢᱤᱫᱴᱟᱝ ᱡᱤᱱᱤᱥ ᱦᱩᱭᱩᱜ ᱠᱟᱱᱟ, ᱱᱚᱜᱼᱚᱭ ᱱᱚᱣᱟ ᱡᱮ ᱱᱤᱛᱚᱜ ᱱᱩᱭ ᱡᱮ ᱱᱚᱰᱮ ᱡᱟᱦᱟᱸᱭ ᱢᱟᱨᱯᱷᱚᱛᱫᱟᱨᱮ ᱛᱟᱦᱮᱸ ᱠᱟᱱᱟ ᱫᱤᱨᱜᱷᱚ ᱵᱚᱨᱥᱚ ᱫᱷᱚᱨᱤ, ᱛᱚ ᱩᱱᱤᱭᱟᱜ ᱨᱟᱡᱽᱡᱚᱛᱤ ᱱᱚᱰᱮ ᱪᱟᱹᱞᱩ ᱞᱮᱱᱟ ᱮᱵᱚᱝ ᱵᱟᱵᱲᱮ ᱵᱚᱸᱜᱟ ᱟᱹᱜᱩᱭᱮᱫ ᱛᱟᱦᱮᱸ ᱫᱚ᱾ ᱢᱟᱨᱯᱷᱚᱛᱫᱟᱨ ᱛᱮᱦᱮᱧ ᱵᱚ ᱚᱪᱚᱜ ᱟᱠᱟᱫᱮᱭᱟ᱾ ᱱᱤᱭᱟᱹ ᱯᱚᱨᱮ ᱟᱹᱞᱤᱧ ᱡᱳᱡᱚᱱᱟ ᱞᱤᱧ ᱫᱚᱦᱚ ᱟᱠᱟᱫᱼᱟ ᱱᱚᱰᱮ ᱱᱟᱭᱠᱮ ᱵᱚᱸᱜᱟ ᱦᱚᱪᱚ ᱵᱟᱠᱷᱨᱟ᱾ ᱡᱮᱦᱮᱛᱩ ᱱᱚᱰᱮ ᱫᱚ ᱚᱵᱫᱷᱟᱱ ᱠᱟᱹᱨᱩ ᱢᱩᱨᱢᱩ ᱴᱷᱮᱱᱮ ᱥᱟᱠᱷᱟ ᱞᱮᱱᱟ ᱱᱩᱭ ᱵᱚᱸᱜᱟ, ᱦᱳᱭ᱾ ᱛᱮᱬᱩ ᱛᱮᱦᱮᱧ ᱱᱚᱰᱮᱱᱤᱡ ᱱᱟᱭᱠᱮ ᱱᱚᱣᱟ ᱪᱮᱫ ᱞᱮᱠᱟᱨᱮ ᱵᱚᱸᱜᱟᱭᱟ, ᱚᱱᱟ ᱨᱮᱱᱟᱜ ᱡᱳᱡᱚᱱᱟ ᱟᱹᱞᱤᱧ ᱞᱤᱧ ᱫᱚᱦᱚ ᱟᱠᱟᱫᱟ᱾ ᱚᱱᱟ ᱞᱤᱧ ᱱᱚᱰᱮ ᱞᱤᱧ ᱵᱚᱸᱜᱟ ᱦᱚᱪᱚᱭᱮᱭᱟ ᱢᱮᱱᱛᱮ ᱱᱟᱦᱟᱜ ᱟᱹᱞᱤᱧ ᱱᱚᱣᱟ ᱡᱳᱡᱚᱱᱟ ᱨᱮ ᱢᱮᱱᱟᱜ ᱞᱤᱧᱟ᱾ ᱛᱚ ᱤᱱᱟᱹ ᱯᱚᱨᱮ ᱱᱟᱦᱟᱜ ᱱᱟᱰᱮ ᱢᱤᱫᱴᱟᱝ ᱡᱤᱱᱤᱥ ᱢᱮᱱᱟᱜᱼᱟ ᱱᱚᱰᱮ, ᱱᱚᱣᱟ ᱫᱮᱵᱽᱥᱩᱲ ᱨᱮᱱᱟᱜ ᱡᱟᱦᱟᱸ ᱠᱤᱝᱵᱚᱫᱚᱱᱛᱤ ᱵᱚᱱ ᱧᱮᱞᱮᱫᱼᱟ ᱟᱹᱱᱤᱡ, ᱱᱚᱣᱟ ᱠᱤᱝᱵᱚᱫᱚᱱᱛᱤ᱾ ᱦᱳᱭ, ᱟᱫᱚ ᱟᱹᱰᱤᱜᱟᱱ ᱢᱚᱱᱫᱤᱨ ᱵᱮᱱᱟᱣ ᱟᱠᱟᱱᱟ ᱱᱚᱣᱟ ᱠᱚᱨᱮ᱾ ᱱᱚᱣᱟ ᱢᱚᱱᱫᱤᱨ ᱵᱮᱱᱟᱣ ᱟᱠᱟᱱᱟ ᱟᱹᱱᱤᱡ ᱢᱤᱫᱴᱟᱝ ᱡᱤᱱᱤᱥ ᱨᱮ᱾ ᱱᱚᱜᱼᱚ ᱱᱚᱰᱮ, ᱱᱚᱜᱼᱚ ᱱᱚᱣᱟ ᱢᱚᱱᱫᱤᱨ, ᱱᱚᱜᱼᱚᱭ ᱱᱚᱣᱟ ᱢᱤᱫᱴᱮᱱ ᱱᱚᱰᱮ ᱵᱮᱱᱟᱣ ᱟᱠᱟᱫᱼᱟ ᱠᱚ ᱥᱮᱫᱟᱭ ᱨᱮ, ᱩᱱᱠᱩ ᱦᱟᱯᱲᱟᱢ ᱠᱚ ᱱᱚᱰᱮ ᱠᱚ ᱛᱮᱭᱟᱨ ᱦᱚᱴᱚ ᱠᱟᱫᱟ᱾ ᱱᱚᱜᱼᱚᱭ ᱡᱮ ᱢᱚᱱᱫᱤᱨ, ᱱᱚᱣᱟ ᱢᱚᱱᱫᱤᱨ ᱯᱮ ᱧᱮᱞᱮᱫᱼᱟ, ᱱᱚᱣᱟ ᱢᱚᱱᱫᱤᱨ ᱫᱚ ᱱᱩᱭ ᱫᱚᱠᱚ ᱫᱤᱠᱩ ᱛᱮᱠᱚ ᱢᱮᱛᱟᱭ ᱠᱟᱱᱟ ᱥᱤᱛᱩᱲᱟ᱾ ᱥᱤᱛᱩᱲᱟ ᱵᱟᱵᱟ᱾ ᱢᱟ ᱥᱤᱛᱩᱲᱟ᱾ ᱛᱚ ᱯᱨᱚᱛᱮᱠ ᱱᱟ ᱱᱚᱜᱼᱚᱭ ᱡᱮ ᱢᱟᱱᱮ ᱪᱟᱹᱛ ᱵᱚᱸᱜᱟ, ᱯᱨᱚᱛᱮᱠ ᱟᱹᱛᱩ ᱛᱮ ᱢᱟ ᱥᱤᱛᱲᱟ ᱠᱚ ᱤᱫᱤᱭᱮᱭᱟ ᱱᱤᱡ, ᱫᱤᱠᱩ ᱠᱚ ᱵᱚᱸᱜᱟᱭᱟ ᱱᱤᱡ᱾ ᱠᱤᱱᱛᱩ ᱱᱩᱭ ᱥᱤᱛᱲᱟ ᱫᱚ ᱟᱵᱚ ᱫᱚ ᱱᱟᱦᱟᱜ ᱱᱩᱭ ᱫᱚ ᱡᱩᱜᱽᱱᱤ ᱟᱭᱳ ᱢᱮᱱᱛᱮ ᱵᱚ ᱢᱮᱛᱟᱭᱟ ᱱᱤᱡ᱾ ᱡᱟᱦᱟᱸᱭ ᱠᱤ ᱟᱵᱚ ᱫᱚ ᱫᱷᱟᱫᱨᱟ ᱦᱟᱴᱟᱜ ᱵᱚ ᱜᱚᱦᱚᱲᱟᱭᱟ ᱱᱤᱡ᱾ ᱛᱚ ᱱᱩᱭ ᱩᱱᱤ ᱟᱭᱳ ᱠᱟᱱᱟ ᱱᱤᱡ᱾ ᱛᱚ ᱩᱱ ᱡᱚᱦᱚᱜ ᱫᱚ ᱱᱚᱰᱮ ᱟᱵᱚᱨᱮᱱ ᱟᱹᱫᱤᱵᱟᱹᱥᱤ ᱠᱚᱫᱚ ᱱᱩᱭ ᱫᱚ ᱡᱩᱜᱽᱱᱤ ᱟᱭᱳ ᱢᱮᱱᱛᱮ ᱜᱮᱠᱚ ᱵᱚᱸᱜᱟ ᱟᱫᱮ ᱛᱟᱦᱮᱸ ᱫᱚ᱾ ᱛᱚ ᱱᱚᱰᱮ ᱢᱤᱫᱴᱟᱝ ᱱᱚᱣᱟ ᱢᱚᱱᱫᱤᱨ ᱵᱷᱤᱛᱤᱨ ᱨᱮ ᱢᱤᱫᱴᱟᱝ ᱢᱟᱠᱲᱟ ᱫᱷᱤᱨᱤ ᱢᱮᱱᱟᱜᱼᱟ᱾ ᱛᱤᱱ ᱡᱚᱦᱚᱜ ᱩᱱᱤ ᱟᱭᱳ ᱦᱮᱡᱼᱟ ᱱᱚᱰᱮ, ᱚᱱᱟ ᱫᱷᱤᱨᱤ ᱨᱮ ᱫᱩᱲᱩᱵ ᱞᱮᱱᱟᱭ᱾ ᱟᱨ ᱚᱱᱟ ᱫᱷᱤᱨᱤ ᱱᱤᱛ ᱦᱚᱸ ᱱᱚᱣᱟ ᱢᱚᱱᱫᱤᱨ ᱵᱷᱤᱛᱤᱨ ᱨᱮᱞᱮ ᱫᱚᱦᱚ ᱟᱠᱟᱫ᱾ ᱚᱱᱟ ᱫᱷᱤᱨᱤ ᱢᱮᱱᱟᱜ ᱜᱮᱭᱟ ᱱᱤᱛ᱾ ᱱᱚᱰᱮ ᱫᱚ ᱵᱚᱸᱜᱟ ᱵᱟᱲᱟᱭᱮᱫᱼᱟ ᱠᱚ ᱥᱮ ᱵᱟᱝ? ᱦᱮᱸ, ᱱᱚᱰᱮ ᱦᱚᱸ ᱢᱚᱱᱫᱤᱨ ᱨᱮᱫᱚ ᱱᱚᱰᱮ ᱫᱚ ᱱᱤᱛᱚᱜ ᱵᱟᱵᱲᱮ ᱵᱚᱸᱜᱟᱭᱟ᱾ ᱠᱤᱱᱛᱩ ᱚᱱᱟ ᱚᱢᱚᱞ ᱨᱮᱫᱚ ᱨᱟᱝᱠᱤᱱᱤ ᱟᱭᱳ ᱫᱚ ᱱᱚᱣᱟ ᱨᱮ ᱡᱮᱛᱮ ᱵᱮᱲᱮ ᱚᱵᱫᱷᱟᱱ ᱠᱟᱹᱨᱩ ᱢᱩᱨᱢᱩ ᱱᱩᱭ ᱢᱟᱦᱟᱫᱮᱵ ᱮ ᱵᱚᱸᱜᱟᱭ ᱠᱟᱱ ᱛᱟᱦᱮᱸ ᱫᱚ᱾ ᱟᱨ ᱱᱚᱰᱮ ᱫᱚ ᱩᱱᱤ ᱨᱟᱝᱠᱤᱱᱤ ᱟᱭᱳ ᱫᱚ ᱨᱮᱱᱴᱟ ᱠᱟᱹᱨᱩ ᱢᱩᱨᱢᱩᱭ ᱵᱚᱸᱜᱟᱭ ᱠᱟᱱ ᱛᱟᱦᱮᱸᱫᱚᱜᱼᱟ᱾ ᱟᱨ ᱱᱩᱭ ᱡᱩᱜᱽᱱᱤ ᱟᱭᱳ ᱫᱚ ᱴᱷᱩᱱᱴᱟᱹ ᱠᱟᱹᱨᱩ, ᱩᱱᱤᱭᱟᱜ ᱧᱩᱛᱩᱢ ᱦᱩᱭᱩᱜ ᱠᱟᱱᱟ ᱴᱷᱩᱱᱴᱟᱹ ᱠᱟᱹᱨᱩ, ᱨᱮᱱᱴᱟ ᱠᱟᱹᱨᱩ, ᱚᱵᱫᱷᱟᱱ ᱠᱟᱹᱨᱩ᱾ ᱛᱚ ᱱᱩᱭ ᱡᱩᱜᱽᱱᱤ ᱟᱭᱳ ᱫᱚ ᱴᱷᱩᱱᱴᱟᱹ ᱠᱟᱹᱨᱩ ᱦᱮᱢᱵᱨᱚᱢ, ᱩᱱᱤ ᱵᱚᱸᱜᱟᱭ ᱠᱟᱱ ᱛᱟᱦᱮᱸᱫ ᱱᱚᱰᱮ᱾ ᱛᱚ ᱯᱨᱚᱛᱷᱚᱢ ᱫᱚ ᱱᱩᱠᱩ ᱠᱚ ᱛᱟᱦᱮᱸ ᱠᱟᱱᱟ ᱱᱚᱰᱮᱱ ᱠᱚ ᱵᱚᱸᱜᱟ ᱵᱩᱨᱩ᱾ ᱱᱩᱠᱩ ᱠᱚ ᱯᱩᱡᱟᱹᱭᱮᱫ ᱛᱟᱦᱮᱸᱫ᱾ ᱨᱟᱡᱽ ᱥᱚᱨᱠᱟᱨ ᱚᱢᱚᱞ ᱨᱮ, ᱡᱮᱛᱮ ᱵᱮᱲᱮ ᱩᱲᱤᱥᱥᱟ ᱜᱚᱵᱷᱢᱮᱱᱴ ᱮ ᱦᱮᱡ ᱮᱱᱟ, ᱩᱱ ᱡᱚᱠᱷᱚᱱ ᱠᱷᱚᱱ ᱜᱮ ᱱᱚᱣᱟ ᱠᱚᱫᱚ ᱦᱟᱸᱜ ᱵᱚᱫᱚᱞ ᱟᱠᱟᱱᱟ᱾ ᱟᱫᱚ ᱚᱱᱟ ᱠᱷᱟᱹᱛᱤᱨ ᱛᱮ ᱟᱹᱰᱤ ᱜᱟᱱ ᱠᱚᱱᱴᱨᱳᱵᱷᱟᱨᱥᱤ ᱦᱚᱲ ᱦᱚᱸᱠᱚ ᱦᱤᱡᱩᱜ ᱞᱟᱹᱭᱮᱫ ᱜᱮᱭᱟ ᱡᱮ ᱵᱟᱝᱟ ᱟᱯᱮ ᱚᱸᱰᱮ ᱢᱚᱱᱫᱤᱨ ᱨᱮᱯᱮ ᱵᱚᱸᱜᱟᱭᱮᱫ ᱛᱮ ᱟᱯᱮ ᱢᱟᱱᱮ ᱢᱚᱱᱫᱤᱨ ᱯᱮ ᱥᱟᱯᱳᱨᱴ ᱮᱫᱼᱟ ᱠᱤ ᱦᱟᱱᱟ ᱱᱟᱣᱟ ᱠᱚ ᱞᱟᱹᱭᱮᱫᱼᱟ᱾ ᱟᱹᱰᱤ ᱜᱟᱱ ᱠᱟᱛᱷᱟ ᱠᱚ ᱞᱟᱹᱭᱮᱫᱼᱟ ᱡᱮ ᱵᱟᱝᱟ ᱛᱮᱦᱮᱧ ᱟᱯᱮ ᱚᱸᱰᱮ ᱫᱚᱯᱮ ᱞᱟᱹᱭᱮᱫᱼᱟ ᱥᱟᱱᱛᱟᱲ ᱵᱚᱸᱜᱟ, ᱫᱮᱠᱷᱟᱣ ᱠᱚ ᱢᱚᱱᱫᱤᱨ ᱨᱮᱯᱮ ᱵᱚᱸᱜᱟᱭᱮᱫ ᱠᱚᱣᱟ᱾ ᱢᱟᱱᱮ ᱫᱩᱱᱤᱭᱟᱹ ᱦᱚᱲ ᱫᱩᱱᱤᱭᱟᱹ ᱠᱟᱛᱷᱟ ᱠᱚ ᱞᱟᱹᱭᱮᱫᱼᱟ᱾ ᱠᱟᱛᱷᱟ ᱠᱚ ᱞᱟᱹᱭᱮᱫᱼᱟ ᱦᱚᱲ᱾ ᱛᱮᱦᱮᱧ ᱱᱚᱣᱟ ᱡᱟᱭᱜᱟ ᱚᱠᱚᱭᱟᱜ ᱠᱟᱱᱟ? ᱵᱚᱸᱜᱟ ᱚᱠᱚᱭ ᱨᱤᱱ ᱠᱟᱱᱟ ᱠᱚ? ᱛᱮᱦᱮᱧ ᱱᱚᱣᱟ ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱠᱚ ᱴᱷᱮᱱ ᱤᱧ ᱱᱚᱣᱟ ᱱᱮᱦᱚᱨᱤᱧ ᱫᱚᱦᱚᱭᱮᱫᱼᱟ ᱱᱤᱡ, ᱛᱮᱦᱮᱧ ᱟᱯᱮ ᱵᱟᱲᱮ ᱵᱤᱪᱟᱹᱨ ᱛᱟᱵᱚ ᱯᱮ ᱡᱮ ᱵᱚᱸᱜᱟ ᱵᱩᱨᱩ ᱟᱹᱫᱤᱵᱟᱹᱥᱤ ᱴᱷᱮᱱ ᱪᱮᱫᱟᱜ ᱠᱚ ᱥᱟᱠᱷᱟᱭᱮᱱᱟ, ᱪᱮᱫᱟᱜ ᱚᱬ ᱟᱹᱫᱤᱵᱟᱹᱥᱤ ᱴᱷᱮᱱ ᱵᱟᱠᱚ ᱥᱟᱠᱷᱟ ᱞᱮᱱᱟ? ᱠᱤ ᱡᱮ ᱵᱷᱟᱨᱚᱛ ᱵᱚᱨᱥᱚ ᱨᱮ ᱵᱚᱸᱜᱟ ᱵᱩᱨᱩ ᱠᱚ ᱟᱹᱫᱤᱵᱟᱹᱥᱤ ᱴᱷᱮᱱ ᱪᱟᱜ ᱠᱚ ᱥᱟᱠᱷᱟ ᱟᱠᱟᱱᱟ? ᱛᱟᱦᱮᱸ ᱞᱮᱱ ᱜᱮᱭᱟ ᱠᱚ ᱩᱲᱤᱭᱟ, ᱚᱬ ᱟᱹᱫᱤᱵᱟᱹᱥᱤ, ᱛᱟᱦᱮᱸ ᱞᱮᱱ ᱜᱮᱭᱟ ᱠᱚ ᱵᱟᱢᱱᱮ, ᱩᱱᱠᱩ ᱴᱷᱮᱱ ᱪᱮᱫᱟᱜ ᱵᱟᱠᱚ ᱥᱟᱠᱷᱟ ᱞᱮᱱᱟ? ᱢᱮᱱ ᱥᱟᱵᱡᱮᱠᱴ ᱱᱚᱣᱟ ᱠᱟᱱᱟ ᱱᱤᱡ, ᱵᱚᱸᱜᱟ ᱵᱩᱨᱩ ᱡᱩᱫᱤ ᱱᱚᱰᱮ ᱠᱚ ᱥᱟᱠᱷᱟᱭᱮᱱᱟ ᱱᱤᱡ, ᱦᱚᱭᱛᱚ ᱟᱵᱚᱨᱮᱱ ᱦᱚᱲ ᱩᱱ ᱡᱚᱦᱚᱜ ᱠᱚ ᱯᱨᱚᱛᱷᱚᱢ ᱱᱩᱠᱩ ᱠᱚ ᱵᱚᱸᱜᱟᱭᱮᱫ ᱛᱟᱦᱮᱸᱫ᱾ ᱛᱟᱯᱚᱨᱮ ᱢᱟᱱᱮ ᱱᱚᱜᱼᱚ ᱱᱟ ᱡᱮ ᱤᱭᱟᱹ ᱯᱚᱨᱮ ᱠᱚ ᱨᱮᱡ ᱦᱚᱪᱚ ᱟᱠᱟᱱᱟ, ᱢᱟᱱᱮ ᱡᱷᱚᱛᱚᱱᱟᱜ ᱡᱤᱱᱤᱥ ᱜᱮ ᱟᱵᱚ ᱫᱚᱵᱚᱱ ᱨᱮᱡ ᱦᱚᱪᱚ ᱟᱠᱟᱱᱟ᱾ ᱱᱤᱛᱚᱜ ᱡᱮᱦᱮᱛᱩ ᱟᱵᱚ ᱦᱚᱸᱵᱚᱱ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱫᱚ ᱟᱵᱚᱣᱟᱜ ᱥᱚᱢᱯᱚᱛᱤ ᱠᱟᱱᱟ, ᱟᱵᱚᱨᱮᱱ ᱵᱚᱸᱜᱟ ᱵᱩᱨᱩ ᱠᱟᱱᱟ ᱠᱚ᱾ ᱱᱤᱛᱚᱜ ᱩᱱᱠᱩ ᱨᱮᱡ ᱟᱹᱜᱩ ᱠᱟᱛᱮ ᱱᱤᱛᱚᱜ ᱟᱵᱚ ᱱᱚᱰᱮ ᱵᱚᱸᱜᱟᱭᱟᱵᱚᱱ ᱪᱮᱫ ᱞᱮᱠᱟᱨᱮ, ᱚᱱᱟᱜᱮ ᱦᱟᱸᱜ ᱵᱚᱱ ᱪᱟᱹᱞᱩ ᱟᱠᱟᱫᱟ᱾ ᱡᱟᱭᱜᱟ ᱠᱚ ᱨᱮᱡ ᱟᱠᱟᱫ ᱵᱚᱱᱟ, ᱵᱚᱸᱜᱟ ᱦᱚᱸᱠᱚ ᱨᱮᱡ ᱟᱠᱟᱫ ᱵᱚᱱᱟ᱾ ᱦᱮᱸ᱾ ᱟᱫᱚ ᱱᱤᱛᱚᱜ ᱫᱚ ᱚᱱᱟᱜᱮ ᱦᱟᱸᱜ ᱨᱮᱡ ᱟᱹᱜᱩ ᱠᱟᱛᱮ ᱱᱤᱛᱚᱜ ᱟᱵᱚ ᱵᱚᱱ ᱵᱚᱸᱜᱟ ᱞᱟᱹᱜᱤᱫ ᱵᱚᱱ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ ᱱᱤᱛᱚᱜ᱾ ᱱᱚᱣᱟ ᱜᱮ ᱦᱩᱭᱩᱜ ᱟᱫᱚ ᱱᱤᱛᱚᱜ ᱡᱮ ᱱᱚᱜᱼᱚ ᱱᱚᱰᱮ ᱵᱤᱱ ᱞᱟᱹᱭ ᱞᱮᱫ ᱛᱟᱦᱮᱸᱫ ᱡᱮ ᱟᱵᱚ ᱟᱹᱫᱤᱵᱟᱹᱥᱤ ᱠᱚ ᱞᱟᱹᱜᱤᱫ ᱢᱤᱫᱴᱟᱝ ᱢᱤᱱᱟ ᱵᱟᱡᱟᱨ ᱨᱮ ᱢᱤᱫᱴᱟᱝ ᱵᱮᱱᱟᱣ ᱦᱚᱛ ᱠᱟᱛᱮ ᱛᱤᱱᱟᱹᱜ ᱜᱟᱱ ᱦᱚᱲ ᱱᱤᱛ ᱫᱷᱟᱹᱵᱤᱡ ᱛᱮᱠᱚ ᱡᱳᱜᱟᱡᱳᱜᱽ ᱠᱟᱜᱼᱟ ᱥᱮ ᱵᱟᱠᱚ ᱡᱳᱜᱟᱡᱳᱜᱽ ᱠᱟᱜᱼᱟ? ᱱᱚᱣᱟ ᱢᱟᱞᱤᱧ ᱟᱲᱟᱜ ᱞᱮᱜᱼᱟ ᱢᱤᱱᱟ ᱵᱟᱡᱟᱨ ᱥᱟᱱᱛᱟᱲ ᱢᱟᱨᱠᱮᱴ ᱛᱮᱭᱟᱨ ᱵᱟᱠᱷᱨᱟ ᱛᱮ᱾ ᱱᱤᱛ ᱯᱚᱨᱡᱚᱱᱛᱚ ᱪᱟᱨ ᱯᱟᱸᱪ ᱡᱚᱱ ᱫᱚᱠᱟᱱ ᱠᱚ ᱦᱮᱡ ᱟᱠᱟᱱᱟ ᱟᱵᱚ ᱱᱚᱰᱮ᱾ ᱠᱚᱢ ᱥᱮ ᱠᱚᱢ 30-40ᱴᱤ ᱫᱚᱠᱟᱱ ᱠᱚ ᱦᱩᱭᱩᱜᱼᱟ, ᱛᱚᱵᱮ ᱛᱚ ᱱᱚᱰᱮ ᱢᱤᱫᱴᱟᱝ ᱵᱮᱱᱟᱣ ᱟᱹᱱᱤᱡ ᱮᱢᱟ ᱟᱵᱚ ᱟᱹᱫᱤᱵᱟᱹᱥᱤ ᱢᱟᱨᱠᱮᱴ᱾ ᱱᱤᱛ ᱫᱷᱟᱹᱵᱤᱡ ᱛᱮ ᱛᱟᱦᱚᱞᱮ ᱟᱹᱣᱨᱤ ᱠᱚ ᱡᱳᱜᱟᱡᱳᱜᱟ᱾ ᱱᱚᱣᱟ ᱰᱮᱴ ᱢᱟ ᱥᱮᱴᱮᱨᱮᱱ ᱜᱮᱭᱟ, 28 ᱛᱟᱹᱨᱤᱠᱷ ᱰᱮᱴ ᱮᱢ ᱞᱮᱱ ᱛᱟᱦᱮᱸᱫ, ᱟᱨ 28 ᱛᱟᱹᱨᱤᱠᱷ ᱦᱚᱸ ᱥᱮᱴᱮᱨᱮᱱᱟ, ᱮᱱᱛᱮ ᱨᱮᱦᱚᱸ ᱱᱤᱛ ᱫᱷᱟᱹᱵᱤᱡ ᱟᱵᱚᱨᱮᱱ ᱦᱚᱲ ᱠᱚ ᱟᱹᱣᱨᱤ ᱠᱚ ᱡᱳᱜᱟᱡᱳᱜᱟ᱾ ᱢᱟᱱᱮ ᱱᱚᱰᱮ ᱚᱠᱟ ᱡᱮ ᱦᱟᱸᱜ ᱟᱹᱫᱤᱵᱟᱹᱥᱤ ᱢᱤᱱᱟ ᱵᱟᱡᱟᱨ ᱢᱟᱨᱠᱮᱴ ᱢᱤᱫᱴᱟᱝ ᱵᱮᱱᱟᱣ ᱠᱚᱜᱼᱟ᱾ ᱵᱮᱱᱟᱣ ᱠᱚᱜᱼᱟ᱾ ᱛᱚ ᱡᱟᱦᱟᱸ ᱜᱮ ᱟᱵᱚᱨᱮᱱ ᱦᱚᱲ ᱱᱚᱰᱮ ᱤᱭᱟᱹ ᱠᱟᱛᱮᱫ, ᱫᱚᱠᱟᱱ ᱵᱟᱡᱟᱨ ᱠᱟᱛᱮᱫ ᱡᱟᱦᱟᱸ ᱜᱮᱠᱚ ᱥᱟᱵᱚᱞᱚᱢᱵᱤ ᱠᱚᱜᱼᱟ ᱠᱤ ᱡᱟᱦᱟᱸ ᱜᱮ ᱱᱚᱰᱮ ᱠᱷᱚᱱ, ᱟᱫᱚ ᱚᱱᱟ ᱞᱟᱹᱜᱤᱫ ᱦᱚᱸ ᱱᱤᱛ ᱫᱚ ᱵᱟᱠᱚ ᱪᱟᱦᱟᱣ ᱟᱠᱟᱫ ᱛᱟᱵᱚᱱᱟ ᱥᱮ ᱱᱤᱛ ᱫᱷᱟᱹᱵᱤᱡ ᱦᱚᱸ ᱵᱟᱠᱚ ᱦᱤᱡᱩᱜ ᱠᱟᱱᱟ᱾ ᱟᱫᱚ ᱱᱚᱜᱼᱚ ᱱᱟ ᱜᱮ ᱟᱹᱰᱤ ᱫᱩᱠ ᱵᱩᱡᱷᱟᱹᱜ ᱠᱟᱱᱟ᱾ ᱱᱤᱛ ᱫᱷᱟᱹᱵᱤᱡ ᱛᱮ ᱦᱚᱸ ᱚᱠᱚᱭ ᱦᱚᱸ ᱵᱟᱠᱚ ᱡᱳᱜᱟᱡᱳᱜᱽ, ᱡᱟᱦᱟᱸᱭ ᱡᱩᱫᱤ ᱠᱚ ᱡᱳᱜᱟᱡᱳᱜᱽ, ᱩᱱᱠᱩ ᱦᱟᱺᱰᱤ ᱵᱷᱟᱹᱴᱤ ᱠᱚᱜᱮ ᱯᱟᱞᱮ ᱠᱚ ᱡᱳᱜᱟᱡᱳᱜᱽ᱾ ᱦᱮᱸ, ᱦᱟᱺᱰᱤ ᱵᱷᱟᱹᱴᱤ ᱫᱚ ᱱᱚᱰᱮ ᱠᱚ ᱯᱮᱨᱮᱡ ᱟᱠᱟᱱᱟ, ᱯᱟᱹᱣᱨᱟᱹ ᱵᱷᱟᱹᱴᱤ ᱟᱨ ᱦᱟᱺᱰᱤ ᱵᱷᱟᱹᱴᱤ ᱞᱟᱜᱟᱫ᱾ ᱠᱤᱱᱛᱩ ᱛᱮᱦᱮᱧ ᱱᱚᱣᱟ ᱡᱟᱭᱜᱟ ᱨᱮ ᱦᱟᱺᱰᱤ ᱵᱷᱟᱹᱴᱤ ᱟᱨ ᱯᱟᱹᱣᱨᱟᱹ ᱵᱷᱟᱹᱴᱤ, ᱱᱚᱣᱟ ᱡᱤᱱᱤᱥ ᱫᱚ ᱟᱹᱰᱤᱜᱟᱱ ᱦᱚᱲ ᱠᱚ ᱵᱤᱨᱩᱫᱷᱮᱜᱼᱟ᱾ ᱢᱮᱱᱠᱷᱟᱱ ᱟᱵᱚᱨᱮᱱ ᱦᱚᱲ ᱚᱱᱟ ᱟᱵᱚᱨᱮᱱ ᱦᱚᱲ ᱚᱱᱟ ᱜᱮᱠᱚ ᱟᱯᱱᱟᱨᱮᱜᱼᱟ᱾ ᱟᱯᱱᱟᱨᱮᱜᱼᱟ ᱠᱚ᱾ ᱱᱚᱰᱮ ᱡᱟᱹᱛᱠᱤ ᱜᱮᱠᱚ ᱦᱮᱡ ᱟᱠᱟᱱᱟ ᱟᱹᱞᱤᱧ ᱴᱷᱮᱱ, ᱦᱟᱺᱰᱤ ᱵᱷᱟᱹᱴᱤ ᱞᱟᱜᱟᱫ ᱛᱮ ᱠᱷᱟᱹᱞᱤ ᱵᱟᱹᱦᱩ ᱠᱩᱲᱤ ᱠᱚ ᱦᱮᱡ ᱟᱠᱟᱱᱟ᱾ ᱩᱱᱠᱩ ᱧᱩᱛᱩᱢ ᱠᱚ ᱮᱢ ᱟᱠᱟᱫ ᱛᱟᱠᱚᱣᱟ ᱡᱮ ᱟᱹᱞᱤᱧ ᱢᱤᱫᱴᱟᱝ ᱦᱟᱺᱰᱤ ᱵᱷᱟᱹᱴᱤ ᱡᱟᱭᱜᱟ ᱮᱢᱟᱞᱤᱧ ᱯᱮ᱾ ᱛᱮᱦᱮᱧ ᱡᱩᱫᱤ ᱟᱵᱚᱣᱟᱜ ᱥᱟᱦᱟ ᱵᱷᱚᱨᱥᱟ ᱫᱚ ᱦᱟᱺᱰᱤ ᱵᱷᱟᱹᱴᱤ ᱜᱮ, ᱟᱫᱚ ᱱᱚᱣᱟ ᱫᱤᱥᱚᱢ ᱨᱮ ᱟᱵᱚᱣᱟᱜ ᱫᱚ ᱪᱮᱫ ᱦᱚᱸ ᱵᱟᱹᱱᱩᱜ ᱟᱱᱟᱱᱤ᱾ ᱮᱴᱟᱜᱟᱜ ᱵᱤᱡᱽᱱᱮᱥ ᱵᱚᱱ ᱧᱮᱞᱟ, ᱢᱟᱱᱮ ᱮᱴᱟᱜ ᱡᱟᱹᱛᱤ ᱠᱚ ᱪᱮᱫ ᱞᱮᱠᱟ ᱮᱴᱟᱜᱟᱜ ᱠᱚ ᱵᱤᱡᱽᱱᱮᱥᱮᱜᱼᱟ, ᱵᱤᱡᱽᱱᱮᱥ ᱥᱮᱬᱟ ᱥᱮᱬᱟ ᱠᱚ ᱵᱮᱯᱟᱨᱮᱜᱼᱟ ᱠᱚ᱾ ᱟᱫᱚ ᱟᱵᱚ ᱫᱚ ᱚᱱᱟ ᱩᱭᱦᱟᱹᱨ ᱵᱟᱭ ᱦᱮᱡ ᱟᱵᱚᱱ ᱠᱟᱱᱟ᱾ ᱟᱵᱚᱣᱟᱜ ᱫᱚ ᱠᱮᱵᱚᱞ ᱩᱭᱦᱟᱹᱨ ᱫᱚ ᱢᱤᱫᱴᱟᱝ ᱡᱤᱱᱤᱥ ᱦᱩᱭᱩᱜ ᱠᱟᱱᱟ, ᱦᱟᱺᱰᱤ ᱵᱷᱟᱹᱴᱤ ᱟᱨ ᱯᱟᱹᱣᱨᱟᱹ ᱵᱷᱟᱹᱴᱤ᱾ ᱛᱮᱦᱮᱧ ᱱᱚᱣᱟ ᱱᱤᱭᱟᱹ ᱢᱤᱫ ᱥᱚᱯᱛᱟᱦᱚ ᱵᱷᱤᱛᱤᱨ ᱨᱮ ᱱᱚᱰᱮ ᱡᱮᱛᱮ ᱵᱮᱲᱮ ᱨᱟᱥᱜᱳᱵᱤᱱᱫᱯᱩᱨ ᱠᱳᱨᱴ ᱞᱤᱧ ᱪᱟᱞᱟᱣ ᱞᱮᱱᱟ, ᱚᱸᱰᱮ ᱢᱤᱫᱴᱟᱝ ᱥᱟᱱᱛᱟᱲ ᱟᱵᱚ ᱢᱮᱱᱟᱜ ᱠᱚᱣᱟ, ᱟᱵᱚᱨᱮᱱ ᱩᱠᱤᱞ, ᱩᱠᱤᱞ, ᱦᱮᱸ᱾ ᱡᱟᱦᱟᱸᱭ ᱱᱤᱨᱚᱧᱡᱚᱱ ᱴᱩᱰᱩ, ᱩᱱᱤ ᱛᱮᱞᱤᱧ, ᱩᱱᱤ ᱦᱩᱭᱩᱜ ᱠᱟᱱᱟ ᱚᱸᱰᱮᱱᱤᱡ ᱟᱵᱚ ᱥᱤᱱᱤᱭᱚᱨ ᱩᱠᱤᱞ᱾ ᱛᱚ ᱩᱱᱤ ᱞᱟᱹᱭᱟᱫ ᱞᱤᱧᱟᱭ, "ᱜᱷᱚᱱᱚ ᱵᱟᱹᱵᱩ, ᱱᱚᱣᱟ ᱥᱚᱯᱛᱟᱦᱚ ᱵᱷᱤᱛᱤᱨ ᱨᱮ ᱟᱵᱚᱨᱤᱱ ᱵᱟᱹᱦᱩ ᱠᱩᱲᱤ 12 ᱡᱚᱱ ᱵᱟᱹᱦᱩ ᱠᱩᱲᱤ ᱠᱚ ᱠᱳᱨᱴ ᱠᱚ ᱪᱟᱞᱟᱱ ᱟᱠᱟᱫ ᱠᱚᱣᱟ ᱱᱤᱡ ᱵᱷᱟᱹᱴᱤ ᱠᱷᱟᱹᱛᱤᱨ᱾" ᱵᱷᱟᱹᱴᱤ ᱠᱷᱟᱹᱛᱤᱨ᱾ ᱟᱪᱪᱷᱟ, ᱛᱮᱦᱮᱧ ᱱᱚᱣᱟ ᱩᱱᱠᱩ ᱡᱮ ᱵᱟᱹᱦᱩ ᱠᱩᱲᱤ ᱛᱮᱦᱮᱧ ᱠᱳᱨᱴ ᱠᱚ ᱪᱟᱞᱟᱣ ᱮᱱᱟ, ᱚᱸᱰᱮ ᱡᱮᱞ ᱨᱮᱠᱚ ᱫᱚᱦᱚ ᱟᱠᱟᱫ ᱠᱚᱣᱟ, ᱛᱟᱦᱚᱞᱮ ᱩᱱᱠᱩ ᱚᱠᱟ ᱚᱵᱚᱥᱛᱷᱟ ᱨᱮ ᱢᱮᱱᱟᱜ ᱠᱚᱣᱟ, ᱪᱮᱫ ᱞᱮᱠᱟ ᱢᱮᱱᱟᱜ ᱠᱚᱣᱟ ᱱᱤᱡ, ᱱᱚᱣᱟ ᱠᱷᱚᱱ ᱟᱨ ᱪᱮᱫ ᱫᱩᱠ ᱠᱟᱛᱷᱟ ᱦᱩᱭ ᱫᱟᱲᱮᱭᱟᱜᱼᱟ ᱱᱤᱡ? ᱟᱵᱚ ᱥᱚᱢᱟᱡᱽ ᱨᱮ ᱟᱵᱚᱨᱮᱱ ᱵᱟᱹᱦᱩ ᱠᱩᱲᱤ ᱠᱚ ᱟᱨᱮᱥᱴᱚᱜ ᱠᱟᱱᱟ᱾ ᱛᱚ ᱤᱧ ᱱᱚᱰᱮ ᱚᱱᱟ ᱠᱟᱛᱷᱟᱧ ᱢᱮᱱᱮᱫᱼᱟ, ᱭᱟ ᱵᱟᱹᱦᱩ ᱠᱩᱲᱤ ᱵᱚᱫᱚᱞ ᱠᱟᱛᱮ, ᱰᱟᱺᱜᱩᱣᱟᱹ ᱠᱩᱲᱤ ᱜᱤᱫᱽᱨᱟᱹ ᱵᱚᱫᱚᱞ ᱠᱟᱛᱮ ᱟᱯᱮ ᱠᱚᱲᱟ ᱪᱮᱫᱟᱜ ᱵᱟᱯᱮ ᱵᱷᱟᱹᱴᱤ? ᱠᱚᱲᱟ ᱦᱤᱡᱩᱜ ᱛᱮ ᱵᱷᱟᱹᱴᱤ ᱯᱮ ᱱᱚᱰᱮ, ᱡᱟᱭᱜᱟ ᱤᱧᱤᱧ ᱮᱢᱟ ᱯᱮᱭᱟ ᱱᱚᱰᱮ᱾ ᱟᱯᱮ ᱠᱩᱲᱤ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱟᱨ ᱵᱟᱹᱦᱩ ᱠᱩᱲᱤ ᱪᱮᱫᱟᱜ ᱯᱮ ᱫᱩᱲᱩᱵ ᱟᱠᱟᱫ ᱠᱚᱣᱟ ᱵᱷᱟᱹᱴᱤ ᱨᱮ? ᱟᱨᱦᱚᱸ ᱱᱤᱛᱚᱜ ᱢᱟ ᱦᱟᱸᱜ ᱢᱮᱴᱨᱤᱠ ᱯᱚᱨᱤᱠᱠᱷᱟ ᱪᱟᱵᱟᱜ ᱠᱟᱱᱟ, ᱢᱮᱴᱨᱤᱠ ᱯᱟᱥ ᱠᱩᱲᱤ ᱜᱤᱫᱽᱨᱟᱹ ᱠᱚ ᱟᱹᱜᱩ ᱠᱟᱛᱮ ᱠᱚ ᱫᱩᱲᱩᱵ ᱠᱟᱱᱟ᱾ ᱟᱪᱪᱷᱟ, ᱚᱸᱰᱮ ᱪᱷᱟᱹᱛᱤᱠ ᱯᱟᱴᱚᱠ ᱦᱟᱺᱰᱤ ᱠᱚ ᱧᱩᱭᱮᱫᱼᱟ, ᱵᱟᱠᱟᱨ ᱥᱟᱹᱛᱤ ᱠᱚ ᱨᱚᱲᱮᱫᱼᱟ, ᱛᱚᱛᱷᱟᱯᱤ ᱚᱸᱰᱮ ᱩᱱᱤ ᱠᱩᱲᱤ ᱜᱤᱫᱽᱨᱟᱹ ᱠᱤ ᱢᱤᱫᱴᱮᱱ ᱟᱵᱚᱭᱤᱡ ᱟᱭᱳ ᱠᱟᱱᱟᱱᱤᱡ, ᱩᱱᱤ ᱢᱤᱫᱴᱮᱱ ᱚᱸᱰᱮ ᱫᱩᱲᱩᱵ ᱟᱠᱟᱱᱟ, ᱵᱟᱠᱟᱨ ᱥᱟᱹᱛᱤ ᱨᱚᱲ ᱟᱸᱡᱚᱢ ᱠᱟᱛᱮ ᱦᱚᱸ ᱩᱱᱤ ᱵᱷᱟᱹᱴᱤ ᱪᱷᱩᱴᱟᱹᱣ ᱠᱟᱱᱟ᱾ ᱛᱚ ᱱᱚᱣᱟ ᱦᱩᱭᱩᱜ ᱠᱟᱱᱟ ᱡᱚᱛᱚ ᱠᱷᱚᱱ ᱫᱩᱠ ᱠᱟᱛᱷᱟ᱾ ᱱᱚᱣᱟ ᱡᱮ ᱢᱤᱫᱴᱟᱝ ᱫᱩᱠ ᱡᱤᱱᱤᱥ ᱱᱚᱰᱮ ᱟᱹᱞᱤᱧ ᱞᱤᱧ ᱧᱮᱞᱮᱜᱼᱟ, ᱱᱚᱣᱟ ᱵᱷᱟᱹᱴᱤ ᱨᱮ, ᱯᱟᱹᱣᱨᱟᱹ ᱵᱷᱟᱹᱴᱤ ᱦᱩᱭᱩᱜ ᱠᱤ ᱦᱟᱺᱰᱤ ᱵᱷᱟᱹᱴᱤ, ᱛᱚ ᱱᱚᱣᱟ ᱯᱨᱚᱛᱤ ᱪᱮᱫ ᱥᱚᱢᱟᱡᱽ ᱮ ᱵᱤᱪᱟᱹᱨᱟ, ᱱᱚᱣᱟ ᱯᱨᱚᱛᱤ ᱪᱮᱫ ᱫᱤᱥᱚᱢ ᱦᱚᱲ ᱠᱚ ᱵᱤᱪᱟᱹᱨᱟ? ᱛᱚᱵᱮ ᱠᱷᱟᱱ ᱟᱫᱚ ᱱᱤᱭᱟᱹ ᱫᱷᱟᱣ ᱫᱚ ᱚᱱᱟ ᱥᱟᱱᱛᱟᱲ ᱢᱤᱱᱟ ᱵᱟᱡᱟᱨ ᱫᱚ ᱠᱚᱨᱟᱜᱼᱟ ᱥᱮ ᱵᱟᱭ ᱠᱚᱨᱟᱜ ᱞᱮᱠᱟ ᱵᱩᱡᱷᱟᱹᱜ ᱠᱟᱱᱟ? ᱠᱚᱨᱟᱣᱟ, ᱱᱤᱛ ᱫᱷᱟᱹᱨᱤᱡ ᱦᱚᱸ ᱡᱟᱭᱜᱟ ᱦᱟᱛ ᱨᱮᱞᱤᱧ ᱫᱚᱦᱚ ᱟᱠᱟᱫᱼᱟ ᱩᱱᱠᱩ ᱞᱟᱜᱟᱫ ᱛᱮ᱾ ᱱᱚᱰᱮ ᱢᱟ ᱡᱚᱛᱚ ᱫᱤᱠᱩ ᱜᱮᱠᱚ ᱫᱚᱠᱟᱱᱮᱜᱼᱟ᱾ ᱵᱚᱢᱵᱮ ᱠᱷᱚᱱ ᱠᱚ ᱦᱤᱡᱩᱜ ᱠᱟᱱᱟ, ᱦᱚᱨᱤᱭᱟᱱᱟ ᱠᱷᱚᱱ ᱠᱚ ᱦᱤᱡᱩᱜ ᱠᱟᱱᱟ, ᱠᱮᱞᱠᱟᱴᱟ ᱠᱷᱚᱱ ᱠᱚ ᱦᱤᱡᱩᱜ ᱠᱟᱱᱟ, ᱵᱷᱩᱵᱚᱱᱮᱥᱚᱨ ᱠᱷᱚᱱ ᱠᱚ ᱦᱤᱡᱩᱜ ᱠᱟᱱᱟ᱾ ᱯᱨᱚᱛᱮᱠ ᱵᱚᱲᱚ ᱵᱚᱲᱚ ᱥᱚᱦᱚᱨ ᱨᱤᱱ ᱥᱮᱬᱟ ᱥᱮᱬᱟ ᱫᱚᱠᱟᱱ ᱱᱚᱰᱮ ᱠᱚ ᱦᱤᱡᱩᱜ ᱠᱟᱱᱟ, ᱩᱱᱠᱩ ᱡᱟᱭᱜᱟ ᱞᱤᱧ ᱮᱢᱟ ᱠᱚ ᱠᱟᱱᱟ᱾ ᱢᱮᱱᱠᱷᱟᱱ ᱚᱱᱟ ᱛᱟᱞᱟᱨᱮ ᱱᱚᱣᱟ ᱫᱮᱵᱽᱥᱩᱲ ᱨᱟᱝᱠᱤᱱᱤ ᱡᱟᱜᱚᱨ ᱡᱟᱛᱨᱟ ᱴᱟᱺᱰᱤ ᱨᱮ ᱵᱟ ᱵᱟᱵᱟ ᱵᱩᱫᱷᱮᱥᱣᱚᱨ ᱢᱚᱦᱟᱫᱮᱵᱟᱜ ᱢᱚᱦᱟᱥᱤᱵᱚᱨᱟᱛᱨᱤ ᱢᱮᱞᱟ ᱨᱮ ᱢᱤᱫᱴᱮᱱ ᱥᱟᱱᱛᱟᱲ ᱢᱟᱨᱠᱮᱴ ᱛᱮᱭᱟᱨ ᱞᱟᱜᱟᱫ ᱟᱹᱡᱤ ᱠᱚ ᱱᱚᱜᱼᱚᱭ 5-6 ᱵᱚᱨᱥᱚ ᱦᱩᱭᱩᱜ ᱠᱟᱱᱟ, ᱚᱱᱟ ᱡᱳᱡᱚᱱᱟ ᱨᱮ ᱢᱮᱱᱟᱜ ᱞᱤᱧᱟ, ᱚᱱᱟ ᱜᱮ ᱵᱟᱹᱞᱤᱧ ᱥᱟᱠᱥᱮᱥ ᱫᱟᱲᱮᱭᱟᱜ ᱠᱟᱱᱟ᱾ ᱟᱫᱚ ᱛᱚ ᱟᱵᱚᱨᱮᱱ ᱱᱚᱣᱟ ᱦᱚᱲ ᱜᱮ ᱵᱟᱠᱚ ᱜᱚᱲᱚ ᱠᱟᱱᱟ, ᱜᱚᱲᱚ ᱨᱮ ᱥᱮᱫ ᱠᱚ ᱚᱸᱰᱮ ᱡᱩᱫᱤ ᱦᱚᱲ ᱫᱚᱠᱟᱱ ᱠᱚ ᱦᱤᱡᱩᱜᱼᱟ, ᱛᱚᱵᱮ ᱛᱚ ᱩᱱᱠᱩ ᱵᱟᱠᱷᱨᱟ ᱡᱟᱭᱜᱟ ᱞᱤᱧ ᱮᱢᱟ ᱠᱚᱣᱟ ᱮᱵᱚᱝ ᱩᱱᱠᱩ ᱞᱟᱜᱟᱫ ᱛᱮ ᱥᱩᱛᱚᱱᱛᱨᱚ ᱢᱟᱨᱠᱮᱴ ᱠᱚᱢᱯᱞᱮᱠᱥ ᱞᱤᱧ ᱛᱮᱭᱟᱨᱟ ᱱᱤᱡ᱾ ᱩᱱᱠᱩ ᱞᱟᱜᱟᱫ ᱛᱮ ᱱᱚᱰᱮᱧ ᱢᱮᱱᱮᱫᱼᱟ, ᱡᱩᱫᱤ ᱩᱱᱠᱩ ᱠᱚ ᱦᱤᱡᱩᱜᱼᱟ, ᱱᱚᱰᱮᱱᱟᱜ ᱩᱱᱠᱩ ᱡᱟᱭᱜᱟ ᱵᱟᱵᱚᱫ ᱛᱮ ᱠᱳᱱᱳ ᱥᱤᱫᱮᱣ ᱮᱢᱚᱜ ᱵᱟᱝ ᱯᱟᱲᱟᱣ ᱠᱚᱣᱟ᱾ ᱡᱩᱫᱤ ᱱᱩᱠᱩ ᱥᱟᱱᱛᱟᱲ ᱢᱟᱨᱠᱮᱴᱤᱧ ᱵᱮᱱᱟᱣᱟ, ᱚᱸᱰᱮ ᱱᱩᱠᱩ ᱫᱚᱠᱟᱱᱤ ᱟᱵᱚᱨᱤᱱ ᱡᱟᱦᱟᱸ ᱟᱹᱫᱤᱵᱟᱹᱥᱤ ᱠᱚ ᱦᱤᱡᱩᱜᱼᱟ, ᱛᱚ ᱱᱚᱰᱮ ᱩᱱᱠᱩ ᱞᱟᱜᱟᱫ ᱛᱮᱫᱚ ᱟᱹᱞᱤᱧ ᱪᱟᱨᱡᱽ ᱜᱮ ᱵᱟᱹᱞᱤᱧ ᱫᱚᱦᱚᱭᱟ᱾ ᱮᱱᱛᱮ ᱨᱮᱦᱚᱸ ᱵᱟᱠᱚ ᱦᱤᱡᱩᱜ ᱠᱟᱱ ᱜᱮᱭᱟ᱾ ᱮᱱᱛᱮ ᱨᱮᱦᱚᱸ ᱵᱟᱠᱚ ᱦᱤᱡᱩᱜ᱾ ᱛᱟᱦᱚᱞᱮ ᱟᱵᱚ ᱦᱟᱺᱰᱤ ᱵᱷᱟᱹᱴᱤ ᱢᱟᱨᱠᱮᱴ ᱨᱮᱫᱚ ᱱᱚᱰᱮ ᱦᱚᱲ ᱥᱤᱧ ᱧᱤᱫᱟᱹ ᱠᱚ ᱜᱩᱴᱟᱹᱜ ᱠᱟᱱᱟ᱾ ᱟᱹᱞᱤᱧ ᱦᱟᱺᱰᱤ ᱵᱷᱟᱹᱴᱤ ᱞᱟᱜᱟᱫ ᱛᱮ, ᱯᱟᱹᱣᱨᱟᱹ ᱵᱷᱟᱹᱴᱤ ᱞᱟᱜᱟᱫ ᱛᱮ, ᱡᱷᱟᱨ ᱦᱟᱺᱰᱤ ᱵᱷᱟᱹᱴᱤ ᱞᱟᱜᱟᱫ ᱛᱮ᱾ ᱟᱨ ᱚᱱᱟ ᱢᱟᱦᱟ ᱨᱮ ᱠᱷᱟᱹᱞᱤ ᱠᱩᱲᱤ ᱠᱚ ᱦᱤᱡᱩᱜ ᱠᱟᱱᱟ, ᱠᱩᱲᱤ ᱠᱚ ᱦᱤᱡᱩᱜ ᱠᱟᱱᱟ, ᱵᱟᱹᱦᱩ ᱠᱩᱲᱤ ᱠᱚ ᱦᱤᱡᱩᱜ ᱠᱟᱱᱟ, ᱠᱚᱲᱟ ᱫᱚ ᱚᱸᱰᱮ ᱵᱟᱹᱱᱩᱜ ᱠᱚᱣᱟ᱾ ᱢᱟᱱᱮ ᱱᱚᱣᱟ ᱠᱷᱚᱱ ᱟᱨ ᱫᱩᱠ ᱡᱤᱱᱤᱥ ᱪᱮᱫ ᱟᱹᱰᱤ ᱞᱟᱡᱟᱣ ᱠᱟᱛᱷᱟ, ᱱᱚᱣᱟ ᱢᱟ ᱟᱹᱰᱤ ᱞᱟᱡᱟᱣ ᱠᱟᱛᱷᱟ᱾ ᱛᱮᱦᱮᱧ ᱱᱚᱝᱠᱟᱱᱟᱜ ᱵᱮᱯᱟᱨ ᱛᱮ ᱟᱯᱮ ᱥᱚᱝᱥᱟᱨ ᱯᱮ ᱫᱚᱦᱚᱭᱟ? ᱱᱚᱣᱟ ᱵᱮᱯᱟᱨ ᱠᱟᱛᱮ ᱫᱚ ᱟᱢ ᱢᱤᱫᱴᱟᱝ ᱵᱟᱹᱦᱩ ᱠᱩᱲᱤ ᱟᱡ ᱮ ᱵᱮᱯᱟᱨᱚᱜ ᱠᱟᱱᱟ, ᱰᱟᱺᱜᱩᱣᱟᱹ ᱠᱩᱲᱤ ᱟᱡ ᱮ ᱵᱮᱯᱟᱨᱚᱜ ᱠᱟᱱᱟ, ᱥᱮ ᱦᱟᱺᱰᱤ ᱯᱟᱹᱣᱨᱟᱹᱭ ᱵᱮᱯᱟᱨᱮᱜᱼᱟ, ᱥᱮ ᱡᱷᱟᱨ ᱦᱟᱺᱰᱤ ᱛᱟᱨᱯᱚᱨᱮ ᱱᱚᱣᱟ ᱦᱟᱺᱰᱤ ᱯᱟᱹᱣᱨᱟᱹ ᱟᱹᱠᱷᱨᱤᱧ ᱠᱟᱛᱮ ᱢᱟᱱᱮ ᱛᱤᱱᱟᱹᱜ ᱦᱚᱲ ᱵᱚᱱ ᱥᱮᱬᱟ ᱦᱚᱲᱚᱜ ᱠᱟᱱᱟ? ᱛᱤᱱᱟᱹᱜ ᱦᱚᱲ ᱠᱚ ᱥᱮᱬᱟ ᱦᱚᱲᱚᱜ ᱠᱟᱱᱟ? ᱢᱤᱫᱴᱟᱝ ᱜᱟᱱ ᱦᱚᱸ ᱛᱚ ᱵᱟᱠᱚ ᱥᱮᱬᱟ ᱦᱚᱲ ᱠᱟᱱᱟ ᱱᱤᱛ ᱫᱷᱟᱹᱵᱤᱡ ᱡᱟᱦᱟᱸ ᱧᱮᱞᱚᱜ ᱠᱟᱱᱟ᱾ ᱟᱨ ᱛᱟᱦᱚᱞᱮ ᱛᱚ ᱱᱚᱜᱼᱚᱭ ᱡᱮ ᱱᱚᱣᱟ ᱠᱚ ᱡᱤᱱᱤᱥ ᱟᱯᱮ ᱱᱚᱰᱮ ᱯᱮ ᱧᱮᱞᱮᱜᱼᱟ ᱱᱤ, ᱛᱮᱦᱮᱧ ᱢᱮᱱᱟ ᱠᱚ ᱱᱚᱣᱟ ᱫᱚ ᱢᱮᱱᱮᱜᱼᱟ ᱠᱚ ᱢᱚᱱᱫᱤᱨ ᱫᱚ ᱦᱤᱱᱫᱩᱣᱟᱜ ᱠᱟᱱᱟ᱾ ᱦᱮᱸ᱾ ᱤᱧᱤᱧ ᱢᱮᱱᱟ ᱴᱷᱤᱠ ᱜᱮᱭᱟ, ᱢᱚᱱᱫᱤᱨ ᱦᱤᱱᱫᱩᱣᱟᱜ ᱤᱧ ᱢᱟᱱᱟ, ᱱᱩᱭ ᱵᱚᱸᱜᱟ ᱚᱠᱚᱭᱤᱡ ᱠᱟᱱᱟ, ᱱᱚᱣᱟ ᱡᱟᱭᱜᱟ ᱚᱠᱚᱭᱟᱜ ᱠᱟᱱᱟ? ᱦᱮᱸ᱾ ᱡᱟᱭᱜᱟ ᱡᱩᱫᱤ ᱱᱚᱰᱮ ᱨᱮᱠᱚᱨᱰ ᱮ ᱢᱮᱱᱮᱜᱼᱟ, ᱠᱳᱨᱴ ᱮ ᱢᱮᱱᱮᱜᱼᱟ, ᱱᱚᱣᱟ ᱫᱚ ᱟᱹᱫᱤᱵᱟᱹᱥᱤᱭᱟᱜ ᱠᱟᱱᱟ᱾ ᱠᱳᱨᱴ ᱮ ᱫᱚᱨᱥᱟᱭᱟ, ᱱᱚᱰᱮᱱᱤᱡ ᱯᱷᱟᱥᱴ ᱯᱷᱟᱣᱩᱱᱰᱟᱨ ᱮ ᱦᱩᱭᱩᱜ ᱠᱟᱱᱟ ᱚᱵᱫᱷᱟᱱ ᱠᱟᱹᱱᱩ ᱢᱩᱨᱢᱩ᱾ ᱛᱮᱦᱮᱧ ᱚᱱᱟ ᱠᱷᱮᱛᱨᱚ ᱨᱮ ᱡᱩᱫᱤ ᱤᱧᱤᱧ ᱢᱮᱱᱟ ᱵᱟᱝ, ᱢᱚᱱᱫᱤᱨ ᱫᱚ ᱱᱚᱣᱟ ᱫᱤᱠᱩᱣᱟᱜ ᱠᱟᱱᱟ, ᱢᱚᱱᱫᱤᱨ ᱡᱩᱫᱤ ᱫᱤᱠᱩᱣᱟᱜ ᱦᱩᱭᱮᱱᱟ, ᱵᱚᱸᱜᱟ ᱟᱨ ᱡᱟᱭᱜᱟ ᱢᱟ ᱤᱧᱟᱜ ᱠᱟᱱᱟ᱾ ᱛᱟᱦᱚᱞᱮ ᱪᱮᱫ ᱤᱧ ᱪᱤᱠᱟᱹᱭᱟ? ᱢᱟ ᱫᱤᱥᱚᱢ ᱦᱚᱲ ᱱᱚᱣᱟ ᱨᱮᱱᱟᱜ ᱨᱟᱭ ᱯᱮ ᱮᱢ ᱫᱟᱲᱮᱭᱟᱜᱼᱟ? ᱟᱫᱚ ᱵᱟᱝ, ᱱᱚᱰᱮ ᱡᱮᱦᱮᱛᱩ ᱱᱚᱣᱟ ᱫᱚ ᱟᱵᱚ ᱛᱤᱱ ᱡᱚᱦᱚᱜ ᱠᱚ ᱨᱮᱡ ᱦᱚᱪᱚ ᱞᱮᱱ, ᱩᱱ ᱡᱚᱦᱚᱜ ᱜᱮᱥᱮ ᱠᱚ ᱵᱮᱱᱟᱣ ᱠᱟᱜ, ᱵᱟᱝᱠᱷᱟᱱ ᱢᱟ ᱱᱚᱰᱮ ᱢᱟ ᱚᱱᱟ ᱡᱷᱩᱲ ᱛᱟᱦᱮᱸ ᱞᱮᱱ ᱛᱟᱦᱮᱸᱫ, ᱞᱟᱴᱟ ᱛᱟᱦᱮᱸ ᱞᱮᱱ ᱛᱟᱦᱮᱸᱫ, ᱫᱟᱨᱮ ᱵᱩᱴᱟᱹ, ᱚᱸᱰᱮ ᱜᱮ ᱵᱚᱸᱜᱟ ᱢᱟ ᱥᱮᱵᱟ ᱢᱟ ᱧᱟᱢᱮᱫ ᱛᱟᱦᱮᱸᱫ᱾ ᱧᱟᱢᱮᱫ ᱛᱟᱦᱮᱸᱫ᱾ ᱦᱳᱭ᱾ ᱛᱟᱦᱚᱞᱮ ᱟᱨ ᱵᱟᱝᱠᱷᱟᱱ ᱢᱟ ᱱᱤᱛ ᱦᱚᱸ ᱚᱸᱰᱮ ᱜᱮ ᱧᱟᱢ ᱠᱮᱭᱟ ᱟᱨᱠᱤ᱾ ᱟᱫᱚ ᱡᱮᱦᱮᱛᱩ ᱱᱚᱣᱟ ᱳᱰᱤᱥᱟ ᱯᱨᱚᱫᱮᱥ ᱜᱚᱴᱷᱚᱱ ᱮᱱ ᱯᱚᱨᱮ ᱢᱟ ᱩᱲᱤᱭᱟᱹ ᱠᱚᱣᱟᱜ ᱥᱟᱥᱚᱱ ᱛᱮ ᱡᱮᱦᱮᱛᱩ ᱵᱚᱱ ᱦᱮᱡ ᱮᱱᱟ, ᱟᱫᱚ ᱟᱠᱚᱣᱟᱜ ᱨᱟᱭᱨᱤᱛᱤ ᱞᱮᱠᱟᱛᱮ ᱟᱠᱚ ᱫᱤᱥᱚᱢ ᱠᱚ ᱛᱚᱞ ᱠᱮᱜᱼᱟ᱾ ᱦᱮᱸ, ᱫᱤᱥᱚᱢ ᱠᱚ ᱛᱚᱞ ᱠᱮᱜᱼᱟ, ᱩᱱ ᱡᱚᱦᱚᱜ ᱜᱮ ᱱᱚᱣᱟ ᱠᱚ ᱵᱮᱱᱟᱣ ᱛᱚᱨᱟ ᱨᱮᱱᱟᱜ ᱨᱩᱯᱚ ᱨᱚᱝᱜᱚ ᱠᱚ ᱵᱚᱫᱚᱞ ᱵᱚᱫᱚᱞ ᱠᱟᱜᱼᱟ᱾ ᱦᱳᱭ᱾ ᱟᱫᱚ ᱱᱚᱜᱼᱚ ᱱᱟ ᱜᱮ ᱟᱵᱚᱨᱮᱱ ᱦᱚᱲ ᱵᱟᱠᱚ ᱵᱩᱡᱷᱟᱹᱣ ᱠᱮᱫᱟ᱾ ᱵᱟᱠᱚ ᱵᱩᱡᱷᱟᱹᱣ᱾ ᱛᱟᱦᱞᱮ ᱱᱚᱣᱟ ᱡᱤᱱᱤᱥ ᱨᱮᱱᱟᱜ ᱥᱚᱢᱟᱫᱷᱟᱱ, ᱱᱚᱰᱮ ᱡᱩᱫᱤ ᱱᱚᱣᱟ ᱡᱤᱱᱤᱥ ᱮᱢ ᱥᱚᱢᱟᱫᱷᱟᱱᱟ, ᱛᱮᱦᱮᱧᱚᱜ ᱟᱱ ᱡᱟᱦᱟᱸ ᱡᱟᱦᱮᱨ ᱜᱟᱲ ᱵᱷᱟᱨᱥᱮᱥ ᱢᱚᱱᱫᱤᱨ ᱨᱮᱱᱟᱜ ᱠᱟᱛᱷᱟ, ᱛᱚ ᱛᱮᱦᱮᱧᱚᱜ ᱟᱱ ᱢᱚᱱᱫᱤᱨ ᱨᱮᱱᱟᱜ ᱰᱤᱴᱮᱞ ᱨᱤᱯᱳᱨᱴ ᱤᱧ ᱮᱢᱟ ᱯᱮ ᱠᱟᱱᱟ᱾ ᱱᱚᱰᱮ ᱰᱤᱴᱮᱞ ᱤᱧ ᱵᱟᱲᱟᱭ ᱦᱚᱪᱚᱭᱮᱫ ᱯᱮᱭᱟ, ᱢᱟ ᱪᱮᱫ ᱵᱚ ᱪᱤᱠᱟᱹᱭᱟ᱾ ᱛᱮᱦᱮᱧ ᱱᱚᱣᱟ ᱡᱟᱭᱜᱟ ᱦᱩᱭᱩᱜ ᱠᱟᱱᱟ ᱟᱹᱫᱤᱵᱟᱹᱥᱤᱭᱟᱜ, ᱱᱩᱭ ᱵᱚᱸᱜᱟ ᱦᱚᱸ ᱟᱹᱫᱤᱵᱟᱹᱥᱤ᱾ ᱦᱮᱸ᱾ ᱠᱤᱱᱛᱩ ᱢᱚᱱᱫᱤᱨ ᱫᱚ ᱦᱩᱭᱩᱜ ᱠᱟᱱᱟ ᱢᱟᱱᱮ ᱟᱠᱚ ᱠᱟᱛᱮ ᱠᱚ ᱵᱮᱱᱟᱣ ᱟᱠᱟᱫᱟ᱾ ᱟᱠᱚ ᱛᱮᱫ ᱠᱚ ᱵᱮᱱᱟᱣ᱾ ᱛᱮᱦᱮᱧ ᱤᱧ ᱱᱚᱣᱟᱧ ᱢᱮᱱᱮᱫᱼᱟ, ᱡᱮᱦᱮᱛᱩ ᱵᱷᱟᱨᱚᱛ ᱵᱚᱨᱥᱚ ᱨᱮ ᱡᱮᱛᱮ ᱜᱮ ᱵᱚᱸᱜᱟ ᱵᱩᱨᱩ ᱡᱚᱛᱚ ᱟᱹᱫᱤᱵᱟᱹᱥᱤ ᱴᱷᱮᱱ ᱠᱚ ᱥᱟᱠᱷᱟ ᱟᱠᱟᱱᱟ, ᱟᱨ ᱟᱹᱫᱤᱵᱟᱹᱥᱤᱭᱟᱜ ᱡᱟᱭᱜᱟ ᱪᱮᱛᱟᱱ ᱨᱮᱜᱮ ᱩᱱᱠᱩ ᱦᱚᱸᱠᱚ ᱛᱟᱦᱮᱸ ᱟᱠᱟᱱᱟ ᱱᱤᱛ ᱯᱚᱨᱡᱚᱱᱛᱚ᱾ ᱛᱟᱦᱞᱮ ᱱᱚᱣᱟ ᱠᱷᱮᱛᱨᱚ ᱨᱮ ᱤᱧᱟᱹᱜ ᱢᱮᱱ ᱫᱚ ᱱᱚᱣᱟ ᱢᱚᱱᱫᱤᱨ ᱦᱚᱸ ᱤᱧᱟᱹᱜ ᱜᱮ, ᱟᱨ ᱱᱚᱣᱟ ᱡᱟᱭᱜᱟ ᱦᱚᱸ ᱤᱧᱟᱹᱜ ᱜᱮ, ᱟᱨ ᱵᱚᱸᱜᱟ ᱦᱚᱸ ᱤᱧᱟᱹᱜ ᱜᱮ᱾ ᱴᱷᱤᱠ ᱜᱮᱭᱟ᱾ ᱟᱨ ᱱᱚᱰᱮ ᱫᱚ ᱱᱤᱭᱟᱹ ᱯᱚᱨᱮ ᱱᱚᱰᱮᱧ ᱡᱳᱡᱚᱱᱟ ᱟᱠᱟᱫᱼᱟ ᱱᱤᱡ, ᱱᱚᱰᱮ ᱱᱟᱭᱠᱮᱧ ᱵᱚᱸᱜᱟ ᱦᱚᱪᱚ ᱠᱚᱣᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱯᱮ ᱧᱮᱞ ᱠᱮᱜᱼᱟ ᱱᱚᱣᱟ ᱥᱟᱶᱛᱟ ᱟᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱟᱹᱞᱤᱧ ᱞᱤᱧ ᱨᱚᱯᱚᱲ ᱞᱮᱱᱟ ᱱᱚᱰᱮ ᱠᱟᱠᱟ ᱜᱷᱚᱱᱚᱥᱟᱢ ᱢᱩᱨᱢᱩ ᱥᱟᱞᱟᱜ᱾ ᱛᱚᱵᱮ ᱱᱚᱰᱮ ᱰᱤᱴᱮᱞ ᱠᱟᱛᱷᱟ ᱯᱮ ᱵᱟᱲᱟᱭ ᱠᱮᱜᱼᱟ, ᱱᱚᱰᱮ ᱦᱚᱸ ᱵᱚᱸᱜᱟ ᱦᱚᱸ ᱟᱵᱚᱨᱮᱱ ᱜᱮ, ᱡᱟᱭᱜᱟ ᱦᱚᱸ ᱟᱵᱚᱣᱟᱜ ᱜᱮ, ᱡᱷᱚᱛᱚᱱᱟᱜ ᱜᱮ ᱟᱵᱚᱣᱟᱜ ᱜᱮ᱾ ᱛᱚ ᱵᱟᱹᱭ ᱵᱟᱹᱭ ᱛᱮ ᱱᱚᱜᱼᱚᱭ ᱦᱟᱸᱜ ᱯᱮ ᱧᱮᱞ ᱤᱫᱤᱭᱮᱫ ᱜᱮᱭᱟ, ᱡᱷᱚᱛᱚᱱᱟᱜ ᱯᱚᱨᱤᱵᱚᱨᱛᱚᱱ ᱤᱫᱤᱜ ᱠᱟᱱᱟ᱾ ᱟᱨ ᱦᱟᱯᱮᱱ ᱫᱤᱱ ᱨᱮᱦᱚᱸ ᱟᱯᱮ ᱧᱮᱞ ᱯᱮ ᱦᱟᱸᱜ ᱱᱚᱰᱮ ᱯᱩᱨᱟᱹ ᱢᱮᱞᱟ ᱦᱟᱸᱜ ᱦᱩᱭᱩᱜᱼᱟ ᱟᱨ ᱪᱮᱫ ᱞᱮᱠᱟ ᱦᱩᱭᱩᱜ ᱠᱟᱱᱟ ᱚᱱᱟ ᱠᱚᱨᱮᱱᱟᱜ ᱦᱚᱸ ᱰᱤᱴᱮᱞ ᱵᱚᱱ ᱵᱟᱲᱟᱭ ᱫᱟᱲᱮᱭᱟᱜᱼᱟ᱾ ᱛᱚᱵᱮ ᱱᱚᱣᱟ ᱪᱮᱱᱮᱞ ᱥᱟᱞᱟᱜ ᱟᱯᱮ